ᱥᱟᱱᱟᱢ ᱠᱚ ᱛᱟᱞᱟᱨᱮ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱯᱟᱦᱴᱟ ᱥᱮᱱ ᱠᱷᱚᱱ ᱟᱯᱮ ᱥᱟᱱᱟᱢ ᱠᱚ ᱞᱟᱥᱟᱲᱦᱮᱫ ᱥᱟᱹᱜᱩᱱ ᱡᱚᱦᱟᱨ᱾ ᱛᱚ ᱫᱮᱞᱟ ᱵᱚᱱ ᱛᱮᱦᱮᱧ ᱱᱚᱝᱠᱟᱱᱟᱜ ᱢᱤᱫ ᱥᱟᱛᱟᱢ ᱪᱮᱛᱟᱱ ᱨᱮ ᱟᱵᱚ ᱛᱮᱦᱮᱧ ᱵᱚᱱ ᱟᱞᱳᱪᱚᱱᱟᱭᱟ ᱟᱨ ᱵᱚᱱ ᱪᱚᱨᱪᱟᱭᱟ᱾ ᱥᱟᱱᱟᱢ ᱠᱚᱵᱚᱱ ᱵᱟᱰᱟᱭ ᱜᱮᱭᱟ, ᱟᱵᱚᱣᱟᱜ ᱥᱟᱶᱛᱟ, ᱟᱵᱚᱣᱟᱜ ᱥᱟᱱᱛᱟᱲ ᱡᱟᱹᱛᱤ ᱞᱟᱹᱜᱤᱫ ᱛᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱮᱱᱮᱢ ᱫᱚ ᱟᱹᱰᱤ ᱛᱮᱫ ᱜᱮ ᱡᱩᱫᱟᱹ ᱜᱮᱭᱟ᱾ ᱱᱩᱠᱤᱱᱟᱜ ᱜᱚᱲᱚ ᱥᱚᱦᱚᱫ, ᱱᱩᱠᱤᱱᱟᱜ ᱮᱱᱮᱢ ᱟᱨ ᱱᱩᱠᱤᱱᱟᱜ ᱡᱟᱦᱟᱸ ᱥᱚᱢᱟᱡᱽ ᱞᱟᱹᱜᱤᱫ ᱛᱮ ᱟᱹᱠᱤᱱᱟᱜ ᱟᱸᱜᱤᱵᱷᱟᱨ, ᱱᱚᱣᱟ ᱠᱚ ᱛᱩᱞᱟᱹ ᱯᱟᱹᱭᱞᱟᱹ ᱫᱚ ᱚᱦᱚᱣᱟᱱ ᱜᱮᱭᱟ᱾ ᱛᱚ ᱱᱚᱝᱠᱟᱱ ᱢᱤᱫᱴᱟᱝ ᱜᱩᱱᱢᱟᱱ ᱡᱟᱦᱟᱸᱭ ᱫᱟᱨᱟᱭ ᱛᱮ ᱛᱮᱦᱮᱧ ᱥᱟᱱᱛᱟᱲ ᱡᱟᱹᱛᱤ ᱢᱮᱫ ᱢᱟᱨᱥᱟᱞ ᱞᱮ ᱧᱟᱢ ᱟᱠᱟᱣᱟᱫᱼᱟ, ᱩᱱᱤ ᱫᱟᱨᱟᱭ ᱛᱮ ᱛᱮᱦᱮᱧ ᱚᱞ ᱨᱚᱲ, ᱡᱟᱹᱛᱤ ᱫᱷᱚᱨᱚᱢ ᱞᱟᱹᱭ ᱞᱟᱠᱪᱟᱨ ᱥᱟᱱᱟᱢᱟᱜ ᱚᱞ ᱟᱠᱟᱨ ᱛᱮ ᱟᱵᱚᱣᱟᱜ ᱥᱟᱶᱦᱮᱫ ᱵᱚᱱ ᱫᱩᱜ ᱫᱟᱲᱮᱭᱟᱜ ᱠᱟᱱᱟ᱾ ᱛᱚ ᱱᱚᱝᱠᱟᱱ ᱢᱤᱫᱴᱟᱝ ᱜᱩᱱᱢᱟᱱ ᱜᱚᱢᱠᱮ, ᱱᱩᱠᱤᱱᱟᱜ ᱡᱟᱦᱟᱸ ᱡᱟᱱᱟᱢ ᱢᱟᱦᱟ ᱪᱮᱛᱟᱱ ᱨᱮ ᱛᱮᱦᱮᱧ ᱨᱟᱯᱟᱪᱟᱜ ᱨᱮᱱᱟᱜ ᱢᱤᱫᱴᱟᱝ ᱠᱷᱟᱹᱯᱟᱹᱨᱤᱭᱟᱹᱣ ᱞᱮᱠᱟ ᱛᱤᱸᱜᱩ ᱨᱟᱠᱟᱵᱚᱜ ᱠᱟᱱᱟ᱾ ᱟᱫᱚ ᱱᱤᱛᱚᱜ ᱫᱮᱞᱟ ᱵᱚᱱ ᱱᱩᱠᱤᱱ ᱟᱵᱚᱭᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱥᱟᱹᱜᱩᱱ ᱡᱟᱱᱟᱢ ᱢᱟᱦᱟ ᱪᱮᱛᱟᱱ ᱨᱮ ᱢᱤᱫ ᱥᱟᱛᱟᱢ ᱪᱮᱛᱟᱱ ᱛᱮᱵᱚᱱ ᱪᱟᱞᱟᱜᱼᱟ᱾ ᱱᱤᱛᱚᱜ ᱟᱹᱠᱤᱱᱟᱜ ᱡᱟᱱᱟᱢ ᱢᱟᱦᱟ ᱤᱫᱤ ᱠᱟᱛᱮ ᱫᱩᱱᱤᱭᱟᱹ ᱛᱮᱦᱮᱧ ᱟᱵᱚ ᱥᱚᱢᱟᱡᱽ ᱮᱯᱮᱨ ᱦᱮᱸᱰᱮ ᱟᱨ ᱨᱟᱯᱟᱪᱟᱜ ᱨᱮᱜᱮ ᱢᱮᱱᱟᱭᱟ᱾ ᱚᱠᱚᱭ ᱫᱚᱭ ᱢᱮᱱᱮᱜᱼᱟ ᱢᱮ 5 ᱨᱮ ᱜᱩᱨᱩ ᱵᱟᱵᱟ ᱛᱤᱠᱤᱱᱟᱜ ᱥᱟᱹᱜᱩᱱ ᱡᱟᱱᱟᱢ ᱢᱟᱦᱟᱧ ᱢᱟᱱᱟᱣᱟ, ᱟᱨ ᱚᱠᱚᱭ ᱫᱚᱭ ᱢᱮᱱᱮᱜᱼᱟ ᱵᱟᱹᱭᱥᱟᱹᱠᱷ ᱠᱩᱱᱟᱹᱢᱤ ᱨᱮ ᱜᱩᱨᱩ ᱵᱟᱵᱟ ᱛᱤᱠᱤᱱᱟᱜ ᱥᱟᱹᱜᱩᱱ ᱡᱟᱱᱟᱢ ᱢᱟᱦᱟᱧ ᱢᱟᱱᱟᱣᱟ᱾ ᱛᱚ ᱢᱤᱫᱴᱤᱡ ᱟᱵᱚᱭᱤᱡ ᱜᱩᱨᱩ ᱵᱟᱵᱟ ᱟᱵᱚᱣᱟᱜ ᱥᱟᱶᱛᱟ, ᱟᱵᱚᱣᱟᱜ ᱡᱟᱹᱛᱤ ᱵᱟᱠᱷᱨᱟ ᱟᱹᱠᱤᱱᱟᱜ ᱮᱱᱮᱢ ᱦᱟᱦᱟᱲᱟ ᱜᱮᱭᱟ᱾ ᱱᱚᱝᱠᱟᱱ ᱜᱩᱱᱢᱟᱱ ᱜᱚᱢᱠᱮ ᱛᱤᱠᱤᱱᱟᱜ ᱡᱩᱫᱤ ᱡᱟᱱᱟᱢ ᱢᱟᱦᱟ ᱟᱵᱚ ᱥᱚᱢᱟᱡᱽ ᱛᱮᱦᱮᱧ ᱵᱟᱨ ᱵᱷᱟᱜᱽ ᱞᱮᱠᱟᱛᱮ ᱢᱟᱱᱟᱣᱟ, ᱢᱤᱫ ᱫᱚ ᱢᱮ 5 ᱨᱮ ᱢᱟᱱᱟᱣᱟ ᱟᱨ ᱢᱤᱫ ᱫᱚ ᱵᱟᱹᱭᱥᱟᱹᱠᱷ ᱠᱩᱱᱟᱹᱢᱤ ᱨᱮ ᱢᱟᱱᱟᱣᱟᱭ᱾ ᱛᱚ ᱱᱚᱝᱠᱟ ᱜᱮ ᱡᱩᱫᱤ ᱛᱮᱦᱮᱧ ᱥᱟᱱᱛᱟᱲ ᱥᱚᱢᱟᱡᱽ ᱢᱟᱱᱟᱣ ᱟᱠᱟᱭ ᱛᱟᱦᱮᱱᱟ ᱵᱟᱨ ᱵᱷᱟᱜᱽ ᱞᱮᱠᱟᱛᱮ, ᱤᱱᱟᱹᱠᱷᱟᱱ ᱮᱴᱟᱜ ᱥᱚᱢᱟᱡᱽ ᱛᱮᱦᱮᱧ ᱥᱟᱱᱛᱟᱲ ᱥᱚᱢᱟᱡᱽ ᱪᱮᱫ ᱮ ᱢᱮᱛᱟᱭᱟ? ᱛᱚ ᱱᱚᱝᱠᱟᱱ ᱢᱩᱦᱤᱢ ᱟᱨ ᱱᱚᱝᱠᱟᱱ ᱮᱯᱮᱨᱦᱮᱸᱰᱮ ᱛᱟᱞᱟᱨᱮ ᱱᱩᱭ ᱥᱚᱢᱟᱡᱽ ᱪᱮᱫ ᱮ ᱟᱯᱱᱟᱨᱟ, ᱢᱮ 5 ᱪᱮ ᱵᱟᱹᱭᱥᱟᱹᱠᱷ ᱠᱩᱱᱟᱹᱢᱤ? ᱛᱚ ᱫᱮᱞᱟ ᱵᱚᱱ ᱱᱚᱣᱟ ᱤᱫᱤ ᱠᱟᱛᱮ ᱢᱤᱫ ᱨᱤᱯᱳᱨᱴ ᱛᱮᱦᱮᱧ ᱟᱵᱚᱭ ᱞᱟᱹᱭ ᱥᱟᱰᱮ ᱟᱵᱚᱱᱟ᱾ ᱱᱚᱣᱟ ᱛᱤᱱᱟᱹᱜ ᱟᱱᱟ ᱛᱤᱱᱟᱹᱜ ᱫᱚ ᱵᱟᱝᱟ, ᱚᱱᱟ ᱫᱚ ᱟᱵᱚ ᱥᱟᱱᱟᱢ ᱠᱚᱵᱚᱱ ᱵᱤᱪᱟᱹᱨᱟ᱾ ᱟᱨ ᱱᱚᱣᱟ ᱪᱮᱛᱟᱱ ᱨᱮ ᱟᱵᱚ ᱡᱚᱛᱚ ᱠᱚ ᱛᱟᱞᱟᱨᱮ ᱢᱤᱫᱴᱟᱝ ᱩᱭᱦᱟᱹᱨ ᱦᱟᱞᱟᱝ ᱟᱵᱚᱱ ᱡᱮ ᱮᱠᱪᱩᱭᱮᱞᱤ ᱥᱟᱹᱨᱤᱭᱟᱹᱛ ᱫᱚ ᱚᱠᱟ ᱠᱟᱱᱟ ᱢᱮᱱᱛᱮ᱾ ᱟᱫᱚ ᱱᱚᱣᱟ ᱤᱫᱤ ᱠᱟᱛᱮ, ᱱᱚᱣᱟ ᱥᱟᱛᱟᱢ ᱤᱫᱤ ᱠᱟᱛᱮ ᱪᱟᱞᱟᱣᱮᱱ ᱱᱚᱜᱼᱚᱭ ᱛᱤᱱᱟᱹᱜ ᱫᱤᱱ ᱞᱟᱦᱟᱨᱮ ᱟᱵᱚ ᱵᱟᱹᱭᱥᱟᱹᱠᱷ ᱠᱩᱱᱟᱹᱢᱤ ᱵᱟᱹᱭ ᱵᱟᱹᱭ ᱛᱮ ᱟᱵᱚ ᱛᱟᱞᱟ ᱠᱷᱚᱱ ᱪᱟᱞᱟᱣᱮᱱᱟ᱾ ᱛᱚ ᱚᱱᱟ ᱵᱮᱲᱟ ᱟᱵᱚ ᱥᱟᱨᱱᱟ ᱢᱤᱰᱤᱭᱟ ᱨᱤᱱ ᱰᱚᱜᱚᱨᱤᱭᱟᱹ ᱜᱩᱨᱩ ᱵᱟᱵᱟ ᱛᱤᱠᱤᱱᱟᱜ ᱡᱟᱱᱟᱢ ᱟᱹᱛᱩ, ᱡᱟᱦᱟᱸ ᱫᱚ ᱰᱟᱦᱟᱨᱰᱤ ᱰᱟᱸᱰᱵᱩᱥ ᱠᱚ ᱥᱮᱴᱮᱨ ᱞᱮᱱ ᱛᱟᱦᱮᱸᱱ᱾ ᱛᱚ ᱚᱸᱰᱮ ᱠᱚ ᱥᱮᱴᱮᱨ ᱞᱮᱱ ᱟᱵᱚᱨᱮᱱ ᱜᱟᱹᱠᱷᱩᱲᱟᱱ ᱜᱚᱢᱠᱮ ᱠᱚᱣᱟᱜ ᱢᱚᱛᱟᱢᱚᱛ ᱠᱚ ᱦᱟᱞᱟᱝ ᱟᱠᱟᱫᱼᱟ᱾ ᱛᱚ ᱫᱮᱞᱟ ᱵᱚᱱ ᱚᱱᱟᱜᱮ ᱱᱤᱛᱚᱜ ᱵᱚᱱ ᱨᱟᱲᱟᱭᱮᱜᱼᱟ ᱟᱨ ᱡᱚᱛᱚ ᱠᱚᱛᱮ ᱜᱮ ᱚᱱᱟ ᱵᱚᱱ ᱧᱮᱞ ᱥᱟᱢᱜᱮᱭᱟ ᱟᱨ ᱚᱱᱟ ᱪᱮᱛᱟᱱ ᱨᱮ ᱟᱵᱚᱣᱟᱜ ᱵᱤᱪᱟᱹᱨ ᱠᱚᱢᱮᱱᱴ ᱵᱚᱠᱥ ᱨᱮᱵᱚᱱ ᱫᱚᱦᱚᱭᱟ᱾ ᱢᱟ ᱟᱹᱞᱤᱧ ᱯᱟᱦᱴᱟ ᱥᱮᱱ ᱠᱷᱚᱱ ᱡᱚᱦᱟᱨ᱾ ᱯᱟᱦᱴᱟ ᱥᱮᱱ ᱠᱷᱚᱱ ᱥᱮᱴᱮᱨ ᱢᱮᱱᱟᱜ ᱵᱚᱱᱟ ᱟᱵᱚᱨᱮᱱ ᱛᱤᱱᱟᱹᱜ ᱜᱟᱱ ᱴᱤᱢ ᱠᱚ ᱥᱟᱵ ᱟᱱᱛᱮ᱾ ᱱᱚᱣᱟ ᱡᱟᱦᱟᱸ ᱴᱷᱟᱶ ᱨᱮ ᱟᱹᱞᱤᱧ ᱞᱤᱧ ᱛᱤᱸᱜᱩ ᱟᱠᱟᱱᱟ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ, ᱡᱟᱦᱟᱸ ᱫᱚ ᱟᱵᱚ ᱢᱮᱫ ᱢᱟᱨᱥᱟᱞᱮ ᱮᱢ ᱟᱠᱟᱫ ᱵᱚᱱ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱜᱩᱨᱩ ᱜᱚᱢᱠᱮ ᱢᱮᱱᱛᱮ ᱵᱚᱱ ᱧᱩᱢ ᱦᱟᱞᱟᱝᱮ ᱠᱟᱱᱟ᱾ ᱩᱱᱠᱤᱱᱟᱜ ᱛᱮᱦᱮᱧ ᱡᱟᱱᱟᱢ ᱢᱟᱦᱟ, ᱢᱮᱱᱢᱟ ᱵᱟᱹᱭᱥᱟᱹᱠᱷ ᱠᱩᱱᱟᱹᱢᱤ᱾ ᱟᱫᱚ ᱚᱱᱟ ᱫᱤᱱ ᱨᱮ ᱛᱮᱦᱮᱧ ᱟᱹᱞᱤᱧ ᱯᱟᱹᱪᱷᱞᱟᱹ ᱯᱟᱦᱴᱟ ᱱᱚᱛᱮ ᱚᱱᱟ ᱢᱮᱲ ᱞᱮᱠᱟ ᱧᱮᱞᱚᱜ ᱠᱟᱱᱟ, ᱚᱱᱟ ᱯᱟᱦᱴᱟ ᱜᱩᱨᱩ ᱵᱟᱵᱟ ᱟᱨ ᱜᱩᱨᱩ ᱟᱭᱳ ᱛᱟᱹᱠᱤᱱᱟᱜ ᱟᱹᱠᱤᱱᱟᱜ ᱛᱚᱯᱟ ᱫᱷᱤᱨᱤ ᱴᱷᱟᱶ ᱠᱚ ᱢᱮᱱᱟᱜᱼᱟ᱾ ᱟᱨ ᱚᱱᱟ ᱢᱟᱲᱟᱝ ᱨᱮ ᱤᱧ ᱥᱟᱶᱛᱮ ᱟᱨᱦᱚᱸ ᱟᱹᱰᱤ ᱜᱟᱱ ᱟᱭᱢᱟ ᱜᱟᱹᱠᱷᱩᱲᱟᱱ ᱜᱚᱢᱠᱮ ᱠᱚ ᱛᱤᱸᱜᱩ ᱢᱮᱱᱟᱜ ᱵᱚᱱᱟ᱾ ᱟᱨ ᱱᱚᱰᱮ ᱵᱚᱱ ᱥᱮᱴᱮᱨ ᱟᱠᱟᱱᱟ᱾ ᱟᱨ ᱠᱤᱪᱷᱤ ᱞᱟᱦᱟᱛᱮ ᱱᱚᱰᱮ ᱵᱮᱝᱜᱚᱞ ᱥᱮᱫ ᱠᱷᱚᱱ, ᱟᱥᱟᱢ ᱥᱮᱫ ᱠᱷᱚᱱ, ᱟᱹᱰᱤ ᱟᱭᱢᱟ ᱥᱴᱮᱴ ᱠᱷᱚᱱ ᱟᱵᱚᱨᱮᱱ ᱟᱹᱫᱤᱵᱟᱹᱥᱤ ᱥᱟᱶᱛᱟ, ᱫᱷᱚᱨᱚᱢ, ᱡᱟᱹᱛᱤ ᱫᱩᱞᱟᱹᱲᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱟᱫᱚ ᱛᱮᱦᱮᱧ ᱱᱚᱰᱮ ᱦᱮᱡ ᱦᱮᱡ ᱛᱮ ᱱᱚᱣᱟ ᱢᱤᱫᱴᱟᱝ ᱟᱵᱚ ᱥᱟᱱᱟᱢ ᱠᱚ ᱛᱟᱞᱟᱨᱮ ᱢᱤᱫᱴᱟᱝ ᱩᱭᱦᱟᱹᱨ ᱨᱟᱠᱟᱵ ᱮᱱᱟ᱾ ᱮᱠᱪᱩᱭᱮᱞᱤ ᱱᱤᱛᱚᱜ ᱟᱵᱚ ᱱᱚᱣᱟ ᱥᱚᱥᱱᱚᱜ ᱥᱟᱶᱛᱟ ᱨᱮ ᱥᱤᱠᱠᱷᱤᱛ ᱦᱚᱲ ᱦᱚᱸ ᱢᱮᱱᱟᱜ ᱵᱚᱱᱟ, ᱢᱩᱨᱩᱠᱷ ᱦᱚᱲ ᱦᱚᱸ ᱢᱮᱱᱟᱜ ᱵᱚᱱᱟ, ᱚᱱᱟ ᱛᱟᱞᱟᱛᱮ ᱛᱮᱦᱮᱧ ᱟᱵᱚ ᱥᱚᱢᱟᱡᱽ ᱛᱟᱲᱟᱢ ᱟᱠᱟᱫ ᱟᱭ᱾ ᱟᱨ ᱱᱚᱣᱟ ᱟᱵᱚ ᱡᱟᱹᱥᱛᱤ ᱠᱷᱚᱱ ᱢᱟᱨᱟᱝ ᱨᱟᱯᱟᱪᱟᱜ ᱟᱨ ᱠᱷᱟᱹᱯᱟᱹᱨᱤᱭᱟᱹᱣ ᱨᱮᱱᱟᱝ ᱠᱟᱛᱷᱟ ᱛᱤᱸᱜᱩ ᱨᱟᱠᱟᱵ ᱟᱠᱟᱱᱟ ᱱᱤᱛᱚᱜ᱾ ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱚᱠᱟ ᱵᱚᱱ ᱢᱟᱱᱟᱣᱟ? ᱛᱤᱱᱟᱹᱜ ᱜᱟᱱ ᱛᱟᱨᱟ ᱦᱚᱲ ᱠᱚ ᱢᱮᱱᱮᱜᱼᱟ ᱢᱮ 5, ᱛᱤᱱᱟᱹᱜ ᱜᱟᱱ ᱦᱚᱲ ᱠᱚ ᱢᱮᱱᱮᱜᱼᱟ ᱵᱟᱹᱭᱥᱟᱹᱠᱷ ᱠᱩᱱᱟᱹᱢᱤ᱾ ᱛᱚ ᱩᱱᱟᱹᱜ ᱢᱟᱨᱟᱝ ᱢᱤᱫᱴᱟᱝ ᱡᱟᱦᱟᱸᱭ ᱫᱚ ᱟᱵᱚ ᱥᱚᱢᱟᱡᱽ ᱨᱮᱱᱟᱝ ᱫᱤᱠ ᱫᱚᱨᱥᱚᱱᱠᱟᱨᱤ, ᱟᱵᱚ ᱢᱮᱫ ᱢᱟᱨᱥᱟᱞ ᱡᱟᱦᱟᱸᱭ ᱪᱟᱞ ᱟᱠᱟᱣᱟᱫ ᱵᱚᱱᱟᱭ, ᱩᱱᱤ ᱛᱮᱦᱮᱧ ᱥᱚᱢᱟᱡᱽ ᱨᱮᱱᱟᱝ ᱢᱮᱫ ᱢᱟᱨᱥᱟᱞ ᱮ ᱮᱢᱟᱵᱚᱱ ᱠᱟᱱ ᱵᱮᱲᱟ ᱨᱮ ᱟᱡᱟᱜ ᱚᱥᱛᱤᱛᱛᱚ ᱛᱮᱦᱮᱧ ᱵᱟᱝᱵᱚᱱ ᱛᱤᱭᱳᱜ ᱥᱮᱴᱮᱨ ᱫᱟᱲᱮᱭᱟᱜ ᱠᱟᱱᱟ᱾ ᱯᱟᱞᱮᱱ ᱦᱩᱭ ᱫᱟᱲᱮᱭᱟᱜᱼᱟ ᱟᱵᱚᱣᱟᱜ ᱠᱚᱢᱡᱩᱨᱤ ᱛᱟᱦᱮᱱ ᱠᱟᱱ, ᱵᱟᱝ ᱫᱚ ᱚᱱᱟᱨᱮ ᱪᱮᱫ ᱟᱨᱦᱚᱸ ᱚᱱᱠᱟᱱ ᱨᱚᱦᱚᱥᱭᱚ ᱢᱮᱱᱟᱜᱼᱟ᱾ ᱛᱚ ᱱᱚᱝᱠᱟᱱ ᱢᱩᱦᱤᱢ ᱵᱮᱲᱟ ᱨᱮ ᱱᱚᱣᱟ ᱠᱚ ᱛᱟᱞᱟᱨᱮ ᱟᱨ ᱛᱤᱱᱟᱹᱜ ᱫᱤᱱ ᱱᱚᱝᱠᱟ ᱨᱟᱪᱟᱜ ᱨᱟᱯᱟᱪᱟᱜ ᱵᱚᱱ ᱛᱟᱦᱮᱱᱟ, ᱱᱚᱣᱟ ᱠᱚ ᱤᱫᱤ ᱠᱟᱛᱮ ᱛᱮᱦᱮᱧ ᱟᱵᱚ ᱱᱚᱰᱮ ᱡᱟᱦᱟᱸ ᱟᱹᱞᱤᱧ ᱯᱟᱹᱪᱷᱞᱟᱹ ᱠᱚᱨᱮ ᱢᱮᱱᱟᱜ ᱟᱠᱟᱫ ᱠᱚᱣᱟ, ᱛᱤᱱᱟᱹᱜ ᱜᱟᱱ ᱜᱟᱹᱠᱷᱩᱲᱟᱱ ᱜᱚᱢᱠᱮ ᱠᱚ ᱟᱱᱛᱮ ᱢᱤᱫᱴᱟᱝ ᱡᱟᱦᱟᱸ ᱛᱤᱱ ᱩᱰᱤᱡ ᱥᱮᱴᱮᱨᱚᱜᱼᱟ ᱪᱮ ᱵᱟᱭ ᱥᱮᱴᱮᱨᱚᱜᱼᱟ, ᱟᱨᱦᱚᱸ ᱧᱮᱧᱮᱞᱤᱭᱟᱹ ᱵᱚᱭᱦᱟ ᱢᱤᱥᱨᱟ ᱠᱚ ᱛᱟᱵᱚᱱ ᱥᱟᱱᱟᱢ ᱠᱚ ᱢᱮᱱᱟᱜ ᱯᱮ ᱜᱮᱭᱟ᱾ ᱱᱚᱣᱟ ᱠᱚ ᱪᱮᱛᱟᱱ ᱨᱮ ᱟᱵᱚ ᱵᱤᱪᱟᱹᱨ ᱟᱨ ᱛᱚᱨᱠᱚ ᱛᱮᱵᱚᱱ ᱟᱹᱜᱩᱭ ᱢᱟ᱾ ᱮᱠᱪᱩᱭᱮᱞᱤ ᱜᱩᱨᱩ ᱵᱟᱵᱟ ᱛᱟᱹᱠᱤᱱᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ ᱪᱮ ᱢᱮ 5, ᱟᱵᱚ ᱞᱟᱹᱜᱤᱫ ᱛᱮ ᱱᱚᱣᱟ ᱱᱤᱛᱚᱜᱟᱜ ᱥᱚᱥᱱᱚᱜ ᱥᱟᱶᱛᱟ ᱞᱟᱹᱜᱤᱫ ᱛᱮ ᱚᱠᱟ ᱫᱚ ᱩᱪᱤᱛ ᱟᱱᱟᱜ ᱠᱟᱱᱟ ᱟᱨ ᱚᱠᱟ ᱵᱚᱱ ᱯᱟᱸᱡᱟ ᱞᱮᱠᱷᱟᱱ ᱟᱵᱚ ᱢᱤᱫ ᱫᱤᱱ ᱦᱤᱞᱳᱜ ᱜᱩᱨᱩ ᱵᱟᱵᱟ ᱛᱟᱹᱠᱤᱱᱟᱜ ᱡᱟᱦᱟᱸ ᱟᱹᱠᱤᱱᱟᱜ ᱟᱸᱥ ᱟᱨ ᱠᱩᱠᱢᱩ ᱵᱚᱱ ᱜᱮᱞᱮ ᱵᱤᱞᱤ ᱫᱟᱲᱮᱭᱟᱜᱼᱟ᱾ ᱟᱨ ᱱᱚᱣᱟ ᱨᱮᱱᱟᱜ ᱥᱟᱹᱨᱤᱭᱟᱹᱛ ᱫᱚ ᱪᱮᱫ ᱠᱟᱱᱟ, ᱱᱚᱣᱟ ᱠᱚ ᱤᱫᱤ ᱠᱟᱛᱮ ᱵᱚᱱ ᱵᱟᱰᱟᱭᱟ᱾ ᱟᱫᱚ ᱟᱹᱞᱤᱧ ᱱᱚᱰᱮ ᱡᱟᱦᱟᱸ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱᱟᱜ ᱩᱯᱨᱩᱢ ᱦᱚᱸ ᱱᱟᱜ ᱟᱹᱞᱤᱧ ᱞᱤᱧ ᱠᱩᱞᱤ ᱠᱤᱱᱟ᱾ ᱟᱨ ᱮᱠᱪᱩᱭᱮᱞᱤ ᱜᱚᱢᱠᱮ, ᱟᱫᱚ ᱱᱚᱜᱼᱚᱭ ᱱᱟᱜ ᱱᱤᱛᱚᱜ ᱱᱚᱜᱼᱚᱭ ᱟᱸᱡᱚᱢ ᱠᱮᱫ ᱜᱮᱭᱟ ᱵᱤᱱ ᱟᱹᱵᱤᱱ ᱦᱚᱸ ᱡᱮ ᱢᱮ 5 ᱪᱮ ᱵᱟᱹᱭᱥᱟᱹᱠᱷ ᱠᱩᱱᱟᱹᱢᱤ, ᱮᱠᱪᱩᱭᱮᱞᱤ ᱟᱵᱚ ᱱᱚᱣᱟ ᱥᱟᱶᱛᱟ ᱛᱟᱞᱟᱨᱮ ᱥᱟᱹᱨᱤᱭᱟᱹᱛ ᱫᱚ ᱪᱮᱫ ᱠᱟᱱᱟ, ᱱᱚᱣᱟ ᱵᱷᱤᱛᱤᱨ ᱨᱮ ᱟᱹᱵᱤᱱᱟᱜ ᱵᱤᱪᱟᱹᱨ ᱞᱮᱠᱟᱛᱮ ᱡᱟᱦᱟᱱᱟᱜ ᱵᱤᱱ ᱥᱟᱢᱟᱝᱟ? ᱟᱫᱚ ᱟᱹᱵᱤᱱᱟᱜ ᱩᱯᱨᱩᱢ ᱟᱨ ᱚᱱᱟ ᱟᱹᱵᱤᱱᱟᱜ ᱵᱤᱪᱟᱹᱨ ᱠᱟᱹᱡ ᱥᱟᱢᱟᱝ ᱵᱤᱱ᱾ ᱟᱹᱞᱤᱧᱟᱜ ᱧᱩᱛᱩᱢ ᱫᱚ ᱫᱟᱥᱱᱟᱛᱷ ᱥᱚᱨᱮᱱ᱾ ᱟᱹᱞᱤᱧ ᱫᱚ ᱡᱷᱟᱲᱠᱷᱚᱸᱰ ᱯᱚᱱᱚᱛ ᱠᱷᱚᱱᱟᱜ ᱞᱤᱧ ᱥᱮᱴᱮᱨ ᱟᱠᱟᱱᱟᱞᱤᱧ᱾ ᱟᱨ ᱡᱟᱦᱟᱸ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱢᱟᱜᱽ ᱵᱚᱸᱜᱟ, ᱵᱟᱹᱭᱥᱟᱹᱠᱷ ᱠᱩᱱᱟᱹᱢᱤ ᱜᱮ ᱡᱚᱛᱷᱟᱛᱟ᱾ ᱱᱚᱣᱟ ᱵᱟᱹᱭᱥᱟᱹᱠᱷ ᱠᱩᱱᱟᱹᱢᱤ ᱜᱮ ᱟᱹᱠᱤᱱ ᱡᱟᱦᱟᱸ ᱜᱩᱨᱩ ᱜᱚᱢᱠᱮ ᱛᱟᱹᱠᱤᱱ ᱡᱟᱦᱟᱸ ᱚᱥᱛᱤᱛᱛᱚ ᱞᱟᱹᱜᱤᱫ ᱛᱮ ᱡᱟᱱᱟᱢ ᱢᱟᱦᱟ ᱫᱚᱠᱤᱱ ᱞᱟᱹᱭ ᱦᱚᱴᱚ ᱠᱟᱫᱟ ᱠᱤᱱ ᱵᱟᱹᱭᱥᱟᱹᱠᱷ ᱵᱚᱸᱜᱟ ᱠᱩᱱᱟᱹᱢᱤ ᱜᱮ᱾ ᱜᱚᱢᱠᱮ, ᱱᱟᱥᱮᱱᱟᱜ ᱞᱤᱧ ᱛᱚᱸᱜᱮ ᱧᱚᱜ ᱟᱹᱵᱤᱱ ᱠᱟᱱᱟ᱾ ᱟᱹᱵᱤᱱ ᱚᱠᱟ ᱞᱮᱠᱟᱛᱮ ᱡᱚᱛᱷᱟᱛ ᱵᱤᱱ ᱢᱮᱱ ᱫᱟᱲᱮᱭᱟᱜ ᱠᱟᱱᱟ ᱵᱟᱹᱭᱥᱟᱹᱠᱷ ᱠᱩᱱᱟᱹᱢᱤ? ᱱᱚᱣᱟ ᱪᱮᱛᱟᱱ ᱨᱮ ᱡᱟᱦᱟᱱᱟᱜ ᱟᱹᱵᱤᱱᱟᱜ ᱵᱤᱪᱟᱹᱨ ᱴᱷᱚᱥ ᱡᱟᱦᱟᱱᱟᱜ ᱢᱮᱱᱟᱜᱼᱟ? ᱚᱱᱠᱟ ᱵᱤᱪᱟᱹᱨ ᱫᱚ ᱦᱟᱸᱜ, ᱡᱟᱦᱟᱸ ᱠᱤ ᱟᱵᱚ ᱱᱚᱣᱟ ᱫᱷᱚᱨᱚᱢ ᱞᱟᱹᱜᱤᱫ, ᱥᱟᱶᱛᱟ ᱞᱟᱹᱜᱤᱫ ᱵᱚ ᱡᱟᱦᱟᱸ ᱵᱚᱱ ᱩᱭᱦᱟᱹᱨᱚᱜ ᱠᱟᱱᱟ, ᱟᱵᱚ ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱱᱚᱣᱟ ᱠᱚ, ᱚᱞᱪᱤᱠᱤ, ᱥᱚᱢᱟᱡᱽ, ᱡᱟᱦᱮᱨ ᱜᱟᱲ, ᱵᱚᱸᱜᱟ ᱵᱩᱨᱩ ᱠᱚ ᱞᱟᱹᱜᱤᱫ ᱛᱮ ᱡᱟᱦᱟᱸ ᱠᱤᱱ ᱟᱹᱠᱤᱱ ᱜᱩᱨᱩ ᱜᱚᱢᱠᱮ ᱛᱟᱹᱠᱤᱱ ᱡᱟᱦᱟᱸ ᱫᱤᱥᱟᱹ ᱠᱤᱱ ᱩᱫᱩᱜ ᱟᱠᱟᱫ ᱵᱚᱱᱟ, ᱱᱚᱣᱟ ᱫᱚ ᱟᱹᱠᱤᱱ ᱵᱟᱹᱭᱥᱟᱹᱠᱷ ᱵᱚᱸᱜᱟ ᱠᱩᱱᱟᱹᱢᱤ ᱠᱤᱱ ᱵᱩᱴᱟᱹ᱾ ᱟᱹᱰᱤ ᱟᱹᱰᱤ ᱥᱟᱨᱦᱟᱣ ᱜᱚᱢᱠᱮ, ᱟᱵᱚ ᱥᱟᱱᱟᱢ ᱠᱚ ᱛᱟᱞᱟᱨᱮ ᱩᱱᱟᱹᱜ ᱢᱟᱱᱮ ᱜᱚᱱᱚᱝ ᱟᱱᱟᱜ ᱵᱤᱪᱟᱹᱨ ᱵᱤᱱ ᱥᱟᱢᱟᱝ ᱟᱫ ᱵᱚᱱᱟ᱾ ᱟᱫᱚ ᱜᱚᱢᱠᱮ, ᱱᱚᱣᱟ ᱱᱟᱜ ᱡᱟᱦᱟᱸ ᱱᱤᱛᱚᱜ ᱯᱨᱚᱥᱚᱝᱜᱚ ᱪᱟᱹᱞᱩ ᱟᱠᱟᱱᱟ ᱛᱟᱵᱚᱱ, ᱛᱚᱛᱯᱚᱨ ᱨᱮᱱᱟᱝ ᱢᱤᱫᱴᱟᱝ ᱥᱟᱛᱟᱢ ᱢᱮ 5 ᱪᱮ ᱵᱟᱹᱭᱥᱟᱹᱠᱷ ᱠᱩᱱᱟᱹᱢᱤ ᱟᱵᱚ ᱞᱟᱹᱜᱤᱫ ᱛᱮ ᱚᱠᱟ ᱫᱚ ᱥᱟᱹᱨᱤᱭᱟᱹᱛ ᱠᱟᱱᱟ? ᱟᱫᱚ ᱱᱚᱣᱟ ᱪᱮᱛᱟᱱ ᱨᱮ ᱡᱟᱦᱟᱱᱟᱜ ᱟᱹᱵᱤᱱᱟᱜ ᱡᱟᱦᱟᱱᱟᱜ ᱵᱤᱪᱟᱹᱨ? ᱤᱧᱟᱹᱜ ᱧᱩᱛᱩᱢ ᱫᱚ ᱢᱟᱹᱱ ᱥᱚᱝᱠᱷᱟᱨ ᱵᱟᱥᱠᱮ, ᱟᱹᱛᱩ ᱥᱟᱱᱰᱟᱲᱢᱟ ᱠᱩᱴᱩ, ᱛᱤᱨᱤᱝ ᱵᱞᱚᱠ, ᱢᱚᱭᱩᱨᱵᱷᱚᱸᱡᱽ, ᱩᱲᱤᱥᱥᱟ᱾ ᱟᱹᱞᱤᱧᱟᱜ ᱢᱮᱱ ᱞᱮᱠᱟ ᱛᱮᱫᱚ ᱱᱚᱣᱟ ᱜᱮ ᱱᱟᱯᱟᱭᱟ, ᱡᱮᱦᱮᱛᱩ ᱟᱵᱚ ᱥᱟᱨᱱᱟ ᱫᱷᱚᱨᱚᱢ ᱦᱚᱲ ᱠᱟᱱᱟ ᱵᱚ, ᱦᱟᱺᱰᱤ ᱠᱚ ᱦᱟᱯᱲᱟᱢ ᱠᱚᱦᱚᱸ ᱵᱚ ᱪᱚᱰᱚᱨ ᱟᱠᱚ ᱜᱮᱭᱟ᱾ ᱡᱚᱠᱷᱚᱱ ᱟᱵᱚ ᱫᱚ ᱛᱟᱹᱨᱤᱠᱷ ᱞᱮᱠᱟᱛᱮ ᱡᱩᱫᱤ ᱵᱚ ᱢᱟᱱᱟᱣᱟ, ᱟᱢᱵᱟᱵᱟᱹᱥᱭᱟᱹ ᱦᱚᱸ ᱯᱟᱲᱟᱣ ᱜᱚᱫᱚᱜᱼᱟ, ᱟᱢᱵᱟᱵᱟᱹᱥᱭᱟᱹ ᱦᱚᱸ ᱠᱮᱪᱟᱜ ᱠᱟᱛᱮ ᱦᱚᱸ ᱯᱟᱲᱟᱣ ᱜᱚᱫᱚᱜᱼᱟ᱾ ᱟᱵᱚᱣᱟᱜ ᱦᱟᱺᱰᱤ ᱫᱚᱦᱚ ᱯᱮ ᱢᱟᱦᱟ ᱥᱟᱹᱜᱩᱱ ᱢᱩᱞᱩᱜ ᱠᱟᱛᱮ ᱮᱱᱟᱝ ᱟᱵᱚ ᱥᱟᱨᱱᱟ ᱫᱷᱚᱨᱚᱢ ᱥᱟᱨ ᱥᱟᱹᱜᱩᱱᱚᱜᱼᱟ᱾ ᱟᱫᱚ ᱪᱮᱞᱮᱱ ᱟᱹᱞᱤᱧ ᱦᱚᱸ ᱵᱟᱹᱞᱤᱧ ᱟᱸᱡᱚᱢ ᱟᱠᱟᱫ, ᱜᱩᱨᱩ ᱦᱟᱲᱟᱢ ᱯᱚᱱᱰᱤᱛ ᱨᱚᱜᱷᱩᱱᱟᱛᱷ ᱢᱩᱨᱢᱩ ᱜᱮ ᱢᱮᱱ ᱦᱚᱴᱚ ᱟᱠᱟᱫᱼᱟᱭ᱾ ᱛᱮᱦᱮᱧ ᱜᱮ ᱱᱟᱜ ᱵᱤᱡᱟᱹᱛᱟᱲᱟ ᱵᱩᱨᱩ ᱨᱮᱞᱤᱧ ᱵᱚᱸᱜᱟ ᱦᱚᱴᱚ ᱠᱟᱛᱮ ᱞᱤᱧ ᱦᱮᱡ ᱟᱠᱟᱱᱟ᱾ ᱚᱸᱰᱮ ᱟᱹᱠᱤᱱᱤᱡ ᱢᱤᱫᱴᱮᱱ ᱪᱮᱞᱟ ᱢᱮᱱᱟᱭᱟ, ᱨᱟᱢᱪᱚᱸᱫᱽᱨᱚ ᱵᱟᱥᱠᱮ, ᱩᱱᱤ ᱴᱷᱮᱱ ᱠᱷᱚᱱ ᱛᱮᱦᱮᱧ ᱚᱱᱟ ᱦᱚᱸ ᱟᱹᱞᱤᱧ ᱛᱚᱨᱠᱚ ᱞᱤᱧ ᱨᱟᱠᱟᱵ ᱞᱮᱜᱼᱟ᱾ ᱠᱩᱞᱤ ᱠᱟᱜ ᱞᱤᱧ, "ᱢᱟᱨᱟᱝᱵᱟ, ᱟᱫᱚ ᱪᱮᱫ ᱞᱮᱠᱟ ᱢᱟᱥᱮ ᱵᱟᱨ ᱫᱷᱟᱣ ᱵᱚᱱ ᱢᱟᱱᱟᱣᱮᱫ ᱫᱚ ᱜᱩᱨᱩ ᱜᱚᱢᱠᱮᱭᱟᱜ ᱡᱟᱱᱟᱢ ᱢᱟᱦᱟ ᱫᱚ?" ᱟᱹᱠᱤᱱ ᱠᱤᱱ ᱢᱮᱱ ᱠᱮᱜᱼᱟ, ᱟᱞᱮ ᱞᱟᱹᱭ ᱦᱚᱴᱚ ᱟᱠᱟᱫ ᱞᱮᱭᱟᱭ ᱪᱮᱞᱟ ᱦᱤᱥᱟᱹᱵ ᱛᱮ, ᱱᱚᱣᱟ ᱫᱚ ᱵᱟᱹᱭᱥᱟᱹᱠᱷ ᱠᱩᱱᱟᱹᱢᱤ ᱜᱮ ᱱᱟᱯᱟᱭᱚᱜᱼᱟ ᱢᱮᱱᱛᱮ ᱟᱵᱚ ᱥᱟᱱᱛᱟᱲ ᱥᱟᱶᱛᱟ ᱨᱮᱱᱟᱜ ᱟᱹᱰᱤ ᱪᱚᱨᱚᱠᱟ᱾ ᱟᱨ ᱚᱱᱟ ᱦᱚᱨ ᱛᱮᱜᱮ ᱟᱨ ᱱᱤᱛᱚᱜ ᱟᱠᱚ ᱦᱚᱸᱠᱚ ᱠᱚᱨᱟᱣ ᱟᱹᱜᱩᱭᱮᱫᱼᱟ᱾ ᱚᱱᱟ ᱫᱚ ᱜᱩᱨᱩ ᱜᱚᱢᱠᱮ ᱡᱤᱣᱮᱫ ᱛᱟᱦᱮᱱ ᱠᱷᱚᱱ ᱜᱮ ᱚᱱᱟ ᱫᱚ ᱵᱚᱸᱜᱟ ᱟᱹᱜᱩ ᱟᱠᱟᱫ᱾ ᱟᱫᱚ ᱢᱟ ᱫᱤᱥᱚᱢ ᱦᱚᱲ ᱠᱚ, ᱱᱚᱣᱟ ᱵᱟᱹᱭᱥᱟᱹᱠᱷ ᱠᱩᱱᱟᱹᱢᱤ ᱜᱮ ᱱᱟᱯᱟᱭᱟ ᱢᱮᱱᱛᱮ ᱟᱹᱞᱤᱧ ᱯᱟᱦᱴᱟ ᱠᱷᱚᱱ ᱡᱚᱦᱟᱨ ᱠᱚ᱾ ᱟᱹᱰᱤ ᱟᱹᱰᱤ ᱥᱟᱨᱦᱟᱣ ᱥᱟᱝᱠᱷᱟᱨ ᱜᱚᱢᱠᱮ, ᱡᱟᱦᱳ ᱟᱹᱵᱤᱱᱟᱜ ᱜᱚᱱᱚᱝ ᱟᱱᱟᱜ ᱱᱚᱣᱟ ᱚᱯᱤᱱᱤᱭᱚᱱ ᱟᱨ ᱵᱤᱪᱟᱹᱨ ᱵᱤᱱ ᱥᱟᱢᱟᱝ ᱠᱮᱜᱼᱟ᱾ ᱛᱚ ᱱᱚᱝᱠᱟ ᱜᱮ ᱟᱵᱚ ᱥᱟᱱᱟᱢ ᱠᱚ ᱛᱟᱞᱟᱨᱮ ᱟᱨᱦᱚᱸ ᱟᱭᱢᱟ ᱜᱚᱢᱠᱮ ᱠᱚ ᱢᱮᱱᱟᱜ ᱠᱚᱣᱟ᱾ ᱱᱚᱣᱟ ᱠᱚ ᱢᱩᱫᱽᱨᱮ ᱟᱨᱦᱚᱸ ᱟᱨ ᱢᱤᱫ ᱜᱚᱢᱠᱮ ᱛᱟᱹᱠᱤᱱᱟᱜ ᱢᱚᱪᱟ ᱠᱷᱚᱱ ᱱᱚᱣᱟ ᱨᱮᱱᱟᱜ ᱵᱤᱪᱟᱹᱨ ᱵᱚᱱ ᱟᱸᱡᱚᱢᱟ᱾ ᱜᱚᱢᱠᱮ, ᱱᱚᱣᱟ ᱠᱚ ᱪᱮᱛᱟᱱ ᱨᱮ ᱟᱹᱵᱤᱱᱟᱜ ᱨᱟᱭ ᱡᱟᱦᱟᱱᱟᱜ? ᱟᱹᱞᱤᱧᱟᱜ ᱧᱩᱛᱩᱢ ᱫᱚ ᱜᱚᱡᱮᱱᱫᱨᱚ ᱠᱤᱥᱠᱩ᱾ ᱟᱵᱚ ᱫᱚ ᱡᱟᱦᱟᱸ ᱵᱟᱹᱭᱥᱟᱹᱠᱷ ᱠᱩᱱᱟᱹᱢᱤ ᱵᱚᱱ ᱢᱟᱱᱟᱣ ᱵᱟᱛᱟᱣᱟ, ᱱᱚᱣᱟ ᱜᱮ ᱴᱷᱤᱠᱚᱜᱼᱟ᱾ ᱪᱮᱫ ᱞᱮᱠᱟᱨᱮ ᱡᱮ ᱪᱟᱸᱫᱚ ᱦᱚᱸᱭ ᱯᱩᱨᱟᱹᱜ ᱠᱟᱱᱟ ᱟᱨ ᱯᱚᱱᱰᱤᱛ ᱛᱤᱠᱤᱱᱟᱜ ᱠᱟᱹᱢᱤ ᱦᱚᱸ ᱡᱚᱛᱚ ᱞᱮᱠᱟᱱᱟᱜ ᱜᱮ ᱯᱩᱨᱟᱹᱣ ᱟᱠᱟᱱᱟ᱾ ᱱᱚᱣᱟ ᱯᱩᱨᱟᱹᱣ ᱫᱤᱱ ᱨᱮᱜᱮ ᱱᱩᱠᱤᱱ ᱜᱚᱢᱠᱮ ᱛᱤᱠᱤᱱᱟᱜ ᱫᱚ ᱢᱟᱱᱟᱣ᱾ ᱟᱨ ᱢᱤᱢᱤᱫᱴᱟᱝ ᱦᱚᱲ ᱱᱚᱝᱠᱟ ᱦᱚᱸᱠᱚ ᱢᱮᱱᱟ ᱡᱮ ᱠᱩᱞᱤ ᱞᱮᱫᱮᱭᱟ ᱠᱚ ᱟᱡᱟᱜ ᱡᱤᱣᱤ ᱡᱤᱵᱚᱱ ᱨᱮ ᱡᱮ ᱟᱢᱟᱜ ᱡᱟᱱᱟᱢ ᱢᱟᱦᱟ ᱫᱚ ᱚᱠᱟ ᱫᱤᱱ ᱞᱮ ᱢᱟᱱᱟᱣᱟ? ᱵᱟᱝ, ᱤᱧᱟᱹᱜ ᱡᱟᱱᱟᱢ ᱢᱟᱦᱟ ᱯᱮ ᱢᱟᱱᱟᱣ ᱠᱷᱟᱱ ᱫᱚ ᱵᱟᱹᱭᱥᱟᱹᱠᱷ ᱠᱩᱱᱟᱹᱢᱤ, ᱟᱨ ᱛᱟᱹᱨᱤᱠᱷ ᱦᱤᱥᱟᱹᱵ ᱫᱚ ᱟᱞᱚᱯᱮ ᱢᱟᱱᱟᱣᱟ᱾ ᱛᱟᱹᱨᱤᱠᱷ ᱦᱤᱥᱟᱹᱵ ᱫᱚ ᱟᱜᱟ ᱰᱮᱜᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱚᱱᱟ ᱵᱟᱹᱭᱥᱟᱹᱠᱷ ᱠᱩᱱᱟᱹᱢᱤ ᱫᱚ ᱪᱟᱸᱫᱚ ᱦᱚᱸᱭ ᱯᱩᱨᱟᱹᱣ ᱟᱠᱟᱱᱟ ᱟᱨ ᱠᱟᱹᱢᱤ ᱦᱚᱸ ᱛᱟᱹᱠᱤᱱ ᱯᱩᱨᱟᱹᱣ ᱟᱠᱟᱱᱟ᱾ ᱫᱤᱥᱚᱢ ᱦᱚᱲ ᱡᱮᱢᱚᱱ ᱢᱤᱫᱴᱟᱝ ᱨᱮᱵᱚᱱ ᱢᱟᱱᱟᱣ ᱠᱷᱟᱱ ᱵᱟᱹᱭᱥᱟᱹᱠᱷ ᱠᱩᱱᱟᱹᱢᱤ ᱨᱮᱜᱮ, ᱱᱚᱣᱟ ᱜᱮ ᱡᱚᱛᱚ ᱠᱷᱚᱱ ᱫᱚ ᱥᱚᱨᱚᱥᱚᱜᱼᱟ᱾ ᱟᱨ ᱦᱤᱴᱟᱹᱝ ᱡᱟᱲᱟᱝ ᱵᱚᱱ ᱢᱟᱱᱟᱣ ᱠᱷᱟᱱ ᱟᱵᱚ ᱡᱟᱦᱟᱸ ᱞᱮᱠᱟ ᱵᱚᱱ ᱮᱯᱮᱴᱟᱜᱚᱜᱼᱟ, ᱚᱱᱠᱟ ᱜᱮ ᱵᱟᱹᱭ ᱵᱟᱹᱭᱛᱮ ᱟᱵᱚ ᱵᱚᱱ ᱦᱟᱹᱨᱥᱩᱲᱚᱜᱼᱟ, ᱱᱚᱝᱠᱟ ᱵᱩᱡᱷᱟᱹᱜ ᱠᱟᱱᱟ᱾ ᱜᱚᱢᱠᱮ, ᱟᱹᱵᱤᱱᱟᱜ ᱪᱮᱫ? ᱤᱧᱟᱹᱜ ᱧᱩᱛᱩᱢ ᱫᱚ ᱢᱟᱱᱥᱤᱝ ᱦᱟᱸᱥᱫᱟ, ᱡᱷᱟᱲᱠᱷᱚᱸᱰ ᱯᱚᱱᱚᱛ ᱠᱷᱚᱱᱟᱜ ᱤᱧ ᱦᱮᱡ ᱟᱠᱟᱱᱟ, ᱰᱩᱢᱟᱹᱨᱤᱭᱟᱹ ᱛᱷᱟᱱᱟ ᱠᱷᱚᱱᱟᱜ᱾ ᱤᱧᱟᱹᱜ ᱨᱟᱭ ᱫᱚ ᱱᱚᱣᱟ ᱠᱟᱱᱟ ᱡᱮ ᱟᱵᱚ ᱡᱟᱦᱟᱸ ᱛᱤᱱᱟᱹᱜ ᱵᱚᱸᱜᱟ ᱵᱩᱨᱩ ᱫᱚ ᱢᱩᱞᱩᱜ ᱠᱷᱚᱱ ᱠᱩᱱᱟᱹᱢᱤ ᱵᱷᱤᱛᱤᱨ ᱜᱮ ᱥᱟᱹᱜᱩᱱ ᱵᱚᱸᱜᱟ ᱫᱚ ᱢᱮᱱᱛᱮ ᱠᱚ ᱢᱮᱱ ᱦᱚᱪᱚᱭᱮᱫᱼᱟ᱾ ᱡᱟᱦᱟᱸ ᱞᱮᱠᱟ ᱥᱟᱹᱜᱩᱱ ᱠᱟᱹᱢᱤ ᱫᱚ ᱵᱮᱲᱟ ᱥᱮᱛᱟᱜ ᱨᱟᱠᱟᱵ ᱛᱚᱨᱟ ᱠᱷᱚᱱᱟᱜ ᱛᱤᱠᱤᱱ ᱫᱷᱟᱹᱨᱤᱡ ᱜᱮ ᱥᱟᱹᱜᱩᱱ ᱠᱟᱹᱢᱤ ᱫᱚᱠᱚ ᱠᱟᱹᱢᱤᱭᱟ, ᱤᱱᱟᱹ ᱛᱟᱭᱚᱢ ᱫᱚ ᱚᱥᱟᱹᱜᱩᱱᱟᱜ ᱠᱟᱱᱟ᱾ ᱟᱫᱚ ᱚᱱᱟ ᱞᱮᱠᱟᱛᱮ ᱜᱩᱨᱩ ᱜᱚᱢᱠᱮᱭᱟᱜ ᱞᱟᱹᱭ ᱜᱮ ᱱᱟᱦᱟᱜ ᱦᱚᱲᱟᱜ ᱢᱚᱪᱟ ᱠᱷᱚᱱ ᱟᱸᱡᱚᱢ ᱟᱠᱟᱱ ᱛᱮᱭᱟᱜ ᱠᱟᱛᱷᱟ ᱜᱮ ᱚᱱᱟ ᱩᱱᱤ ᱞᱟᱹᱭ ᱦᱚᱴᱚ ᱟᱠᱟᱫ, ᱵᱟᱝᱢᱟ ᱛᱟᱹᱨᱤᱠᱷ ᱫᱚ ᱦᱟᱱᱛᱮ ᱱᱟᱛᱮ ᱫᱟᱲᱮᱭᱟᱜᱼᱟ, ᱛᱟᱹᱨᱤᱠᱷ ᱫᱚ ᱦᱚᱭᱛᱳ ᱚᱠᱟ ᱡᱚᱦᱚᱜ ᱟᱢᱵᱟᱵᱟᱹᱥᱭᱟᱹ ᱦᱚᱸ ᱥᱮᱴᱮᱨᱚᱜᱼᱟ, ᱢᱮᱱᱠᱷᱟᱱ ᱚᱱᱟ ᱨᱮᱫᱚ ᱥᱟᱹᱜᱩᱱ ᱠᱟᱹᱢᱤ ᱫᱚ ᱵᱟᱝ ᱦᱩᱭ ᱫᱟᱲᱮᱭᱟᱜᱼᱟ ᱟᱢᱵᱟᱵᱟᱹᱥᱭᱟᱹ ᱨᱮᱫᱚ᱾ ᱚᱱᱟ ᱠᱷᱟᱹᱛᱤᱨ ᱛᱮ ᱟᱡ ᱫᱚᱭ ᱢᱮᱱ ᱟᱠᱟᱫᱼᱟ ᱡᱮ ᱱᱚᱣᱟ ᱵᱟᱹᱭᱥᱟᱹᱠᱷ ᱠᱩᱱᱟᱹᱢᱤ ᱨᱮᱜᱮ ᱤᱧᱟᱹᱜ ᱡᱟᱱᱟᱢ ᱢᱟᱦᱟ ᱫᱚ ᱢᱟᱱᱟᱜ ᱢᱟ ᱢᱮᱱᱛᱮ, ᱚᱱᱟ ᱜᱮᱵᱚᱱ ᱟᱸᱡᱚᱢ ᱟᱠᱟᱫ ᱛᱮ ᱱᱚᱜᱼᱚᱭ ᱡᱟᱭᱜᱟ ᱡᱟᱭᱜᱟ ᱫᱚ ᱵᱟᱹᱭᱥᱟᱹᱠᱷ ᱠᱩᱱᱟᱹᱢᱤ ᱨᱮᱜᱮ ᱠᱚ ᱢᱟᱱᱟᱣᱮᱫᱼᱟ᱾ ᱟᱫᱚ ᱛᱤᱱᱟᱹᱝ ᱜᱟᱱ ᱦᱚᱭᱛᱳ ᱦᱟᱱᱛᱮ ᱱᱟᱛᱮ ᱟᱠᱟᱱᱟ, ᱚᱱᱟ ᱠᱚᱫᱚ ᱠᱟᱹᱡ ᱡᱚᱛᱚ ᱠᱚᱵᱚᱱ ᱨᱚᱯᱚᱲ ᱢᱤᱫᱚᱜ ᱠᱷᱟᱱ ᱫᱚ ᱱᱟᱯᱟᱭᱚᱜᱼᱟ ᱟᱨ ᱠᱟᱹᱡ ᱩᱭᱦᱟᱹᱨ ᱦᱚᱸ ᱠᱟᱹᱡ ᱟᱵᱚᱣᱟᱜ ᱵᱚᱱ ᱥᱚᱡᱷᱮᱭᱟ ᱢᱟ᱾ ᱟᱵᱚᱱ ᱟᱹᱰᱤᱜᱟᱱ ᱜᱚᱢᱠᱮ ᱟᱵᱚ ᱥᱟᱱᱟᱢ ᱠᱚ ᱛᱟᱞᱟᱨᱮ ᱟᱠᱚᱣᱟᱜ ᱨᱟᱭ ᱟᱨ ᱵᱤᱪᱟᱹᱨ ᱠᱚ ᱥᱟᱢᱟᱝ ᱠᱮᱫ ᱵᱮᱲᱟ ᱨᱮ ᱟᱨᱦᱚᱸ ᱟᱵᱚ ᱥᱟᱱᱟᱢ ᱠᱚ ᱛᱟᱞᱟᱨᱮ ᱟᱨ ᱢᱤᱫ ᱜᱚᱢᱠᱮ ᱛᱟᱹᱠᱤᱱ ᱢᱮᱱᱟᱜ ᱠᱤᱱᱟ, ᱟᱹᱠᱤᱱᱟᱜ ᱩᱯᱨᱩᱢ ᱦᱚᱸ ᱱᱟᱦᱟᱜ ᱵᱚᱱ ᱵᱟᱰᱟᱭᱟ ᱟᱨ ᱟᱸᱡᱚᱢᱟᱵᱚᱱ ᱩᱱᱠᱤᱱᱟᱜ ᱵᱤᱪᱟᱹᱨ ᱟᱵᱚ ᱥᱟᱱᱟᱢ ᱠᱚ ᱛᱟᱞᱟᱨᱮ ᱪᱮᱫ ᱠᱤᱱ ᱫᱚᱦᱚ ᱟᱵᱚᱱ ᱠᱟᱱᱟ᱾ ᱮᱠᱪᱩᱭᱮᱞᱤ ᱢᱮ 5 ᱟᱨ ᱵᱟᱹᱭᱥᱟᱹᱠᱷ ᱠᱩᱱᱟᱹᱢᱤ ᱛᱟᱞᱟᱨᱮ ᱟᱵᱚ ᱱᱤᱛᱚᱜᱟᱜ ᱥᱚᱥᱚᱱᱚᱜ ᱥᱟᱶᱛᱟ ᱛᱟᱞᱟᱨᱮ ᱥᱟᱹᱨᱤᱭᱟᱹᱛ ᱚᱠᱟᱴᱟᱜ ᱠᱟᱱᱟ? ᱜᱚᱢᱠᱮ, ᱱᱚᱣᱟ ᱪᱮᱛᱟᱱ ᱨᱮ ᱟᱹᱵᱤᱱᱟᱜ ᱡᱟᱦᱟᱱᱟᱜ ᱵᱤᱪᱟᱹᱨ? ᱟᱹᱞᱤᱧᱟᱜ ᱧᱩᱛᱩᱢ ᱫᱚ ᱵᱚᱥᱤᱥᱴ ᱢᱟᱨᱰᱤ, ᱡᱷᱟᱲᱠᱷᱚᱸᱰ ᱯᱚᱱᱚᱛ ᱠᱷᱚᱱ᱾ ᱟᱹᱞᱤᱧᱟᱜ ᱦᱤᱥᱟᱹᱵ ᱛᱮᱫᱚ ᱟᱵᱚ ᱫᱚ ᱮᱛᱚᱦᱚᱵ ᱦᱚᱲ ᱠᱟᱱᱟ ᱵᱚ, ᱟᱨ ᱮᱛᱚᱦᱚᱵ ᱨᱮᱫᱚ ᱡᱟᱦᱟᱸ ᱜᱮ ᱢᱟᱹᱦᱱᱟᱹ ᱪᱮ ᱪᱟᱸᱫᱚ ᱦᱤᱥᱟᱹᱵ ᱛᱮᱜᱮ ᱵᱚ ᱞᱮᱠᱷᱟ ᱞᱮᱫ ᱛᱟᱦᱮᱸᱫ᱾ ᱛᱚ ᱚᱱᱟ ᱵᱟᱹᱜᱤ ᱠᱟᱛᱮ ᱫᱚ ᱟᱵᱚ ᱱᱚᱣᱟ ᱛᱟᱹᱨᱤᱠᱷ ᱫᱚ ᱵᱟᱵᱚ ᱢᱟᱱᱟᱣᱟ᱾ ᱟᱹᱞᱤᱧᱟᱜ ᱦᱤᱥᱟᱹᱵ ᱛᱮᱫᱚ ᱵᱟᱹᱭᱥᱟᱹᱠᱷ ᱠᱩᱱᱟᱹᱢᱤ ᱜᱮ ᱴᱷᱤᱠᱚᱜᱼᱟ᱾ ᱟᱨ ᱡᱚᱛᱚ ᱠᱚᱜᱮ ᱟᱨᱫᱟᱥᱚᱜᱼᱟ ᱡᱮ ᱱᱚᱣᱟ ᱵᱟᱹᱭᱥᱟᱹᱠᱷ ᱠᱩᱱᱟᱹᱢᱤ ᱜᱮᱵᱚᱱ ᱢᱟᱱᱟᱣ ᱟᱵᱚᱱ᱾ ᱵᱟᱵᱟ ᱦᱟᱲᱟᱢ, ᱱᱚᱣᱟ ᱠᱚ ᱪᱮᱛᱟᱱ ᱨᱮ ᱟᱹᱵᱤᱱᱟᱜ ᱡᱟᱦᱟᱱᱟᱜ? ᱦᱮᱸ, ᱟᱹᱞᱤᱧ ᱯᱟᱦᱴᱟ ᱥᱮᱫ ᱠᱷᱚᱱ ᱦᱚᱸ ᱟᱹᱞᱤᱧ ᱡᱷᱟᱲᱠᱷᱚᱸᱰ ᱠᱷᱚᱱ ᱜᱮᱞᱤᱧ ᱦᱮᱡ ᱟᱠᱟᱱᱟ᱾ ᱟᱹᱛᱩ ᱫᱚ ᱛᱟᱹᱞᱤᱧ ᱩᱲᱤᱥᱤ, ᱟᱨ ᱧᱩᱛᱩᱢ ᱫᱚ ᱱᱟᱦᱟᱜ ᱟᱵᱚ ᱜᱩᱨᱩ ᱜᱚᱢᱠᱮ ᱞᱮᱠᱟᱜᱮ ᱨᱟᱹᱜᱷᱩ ᱢᱩᱨᱢᱩ ᱛᱟᱹᱞᱤᱧ᱾ ᱦᱮᱸ ᱥᱮ᱾ ᱟᱫᱚ ᱱᱚᱣᱟ ᱠᱩᱱᱟᱹᱢᱤ ᱜᱮ ᱟᱵᱚ ᱡᱟᱱᱟᱢ ᱢᱟᱦᱟ ᱫᱚᱵᱚᱱ ᱥᱟᱹᱨᱤᱭᱟ᱾ ᱟᱨ ᱠᱩᱱᱟᱹᱢᱤ ᱜᱮᱵᱚᱱ ᱥᱟᱹᱨᱤᱭᱟ, ᱱᱚᱣᱟ ᱪᱮᱛᱟᱱ ᱨᱮ ᱡᱟᱦᱟᱱᱟᱜ ᱴᱷᱚᱥ ᱟᱹᱵᱤᱱᱟᱜ ᱢᱚᱱ ᱪᱮᱫ ᱞᱮᱠᱟᱛᱮ, ᱢᱟᱱᱮ, ᱢᱮᱱ ᱫᱟᱲᱮᱭᱟᱜ ᱠᱟᱱᱟᱭ ᱡᱟᱦᱟᱱᱟᱜ? ᱟᱵᱚ ᱢᱟ ᱚᱠᱚᱭ ᱢᱮᱱ ᱠᱟᱛᱷᱟ ᱛᱮ ᱵᱟᱹᱦᱩ ᱠᱚᱦᱚᱸ ᱵᱚ ᱧᱟᱢ ᱠᱚᱣᱟ, ᱢᱟᱱᱮ ᱪᱟᱸᱫᱚ ᱜᱮᱵᱚ ᱧᱮᱞᱮᱭᱟ, ᱦᱟᱯᱮ ᱪᱟᱸᱫᱚ ᱢᱩᱞᱩᱡ ᱞᱮᱱ ᱜᱮ, ᱮᱱᱠᱷᱟᱱ ᱵᱟᱹᱦᱩ ᱧᱮᱞ ᱦᱚᱸᱵᱚᱱ ᱫᱟᱬᱟᱱᱟ, ᱡᱟᱶᱟᱭ ᱧᱮᱞ ᱦᱚᱸᱵᱚᱱ ᱫᱟᱬᱟᱱᱟ᱾ ᱟᱨ ᱡᱟᱦᱟᱸ ᱜᱮ ᱚᱱᱠᱟᱱ ᱥᱩᱵ ᱠᱟᱹᱢᱤ ᱨᱮᱫᱚ ᱟᱵᱚ ᱪᱟᱸᱫᱚ ᱧᱮᱞ ᱠᱟᱛᱮ ᱜᱮᱵᱚᱱ ᱠᱟᱹᱢᱤᱭᱟ᱾ ᱵᱚᱸᱜᱟ ᱵᱩᱨᱩ ᱠᱚᱵᱚᱱ ᱱᱮᱰᱟ ᱜᱚᱸᱰᱟᱭᱟ, ᱡᱟᱦᱟᱸ ᱜᱮ ᱚᱱᱟ ᱠᱚᱦᱚᱸ ᱵᱚᱸᱜᱟ ᱵᱩᱨᱩ ᱜᱮ ᱪᱟᱸᱫᱚ ᱵᱚᱸᱜᱟ ᱧᱮᱞ ᱠᱟᱛᱮ ᱜᱮ ᱱᱟᱦᱟᱜ ᱵᱚᱱ ᱱᱮᱰᱟ ᱜᱚᱸᱰᱟᱭᱟ᱾ ᱚᱱᱟᱛᱮ ᱟᱹᱞᱤᱧᱟᱜ ᱢᱚᱱᱮ ᱡᱤᱣᱤ ᱨᱮ ᱚᱱᱟ ᱯᱟᱹᱛᱭᱟᱹᱣ ᱢᱮᱱᱟᱜᱼᱟ ᱡᱮ ᱠᱩᱱᱟᱹᱢᱤ ᱜᱮ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱫᱚᱵᱚ ᱥᱟᱹᱨᱤᱭᱟ᱾ ᱟᱹᱰᱤ ᱟᱹᱰᱤ ᱥᱟᱨᱦᱟᱣ ᱜᱚᱢᱠᱮ, ᱟᱵᱚ ᱥᱟᱱᱟᱢ ᱠᱚ ᱛᱟᱞᱟᱨᱮ ᱜᱚᱱᱚᱝ ᱟᱱᱟᱜ ᱟᱹᱵᱤᱱᱟᱜ ᱥᱟᱸᱫᱮᱥ ᱟᱨ ᱵᱤᱪᱟᱹᱨ ᱵᱤᱱ ᱥᱟᱢᱟᱝ ᱠᱮᱜᱼᱟ᱾ ᱟᱫᱚ ᱫᱮᱞᱟ ᱵᱚᱱ ᱟᱨᱦᱚᱸ ᱱᱟᱛᱮ ᱨᱮ ᱟᱵᱚᱨᱮᱱ ᱛᱤᱱᱟᱹᱜ ᱜᱟᱱ ᱜᱚᱢᱠᱮ ᱠᱚ ᱢᱮᱱᱟᱜ ᱠᱚᱣᱟ ᱚᱸᱰᱮ, ᱩᱱᱠᱩ ᱴᱷᱮᱱ ᱠᱷᱚᱱ ᱦᱚᱸ ᱢᱤᱫ ᱵᱟᱨ ᱦᱚᱲᱟᱜ ᱢᱚᱪᱟ ᱠᱷᱚᱱ ᱵᱚᱱ ᱟᱸᱡᱚᱢ ᱥᱟᱸᱜᱮᱭᱟ᱾ ᱟᱵᱚ ᱥᱟᱱᱟᱢ ᱠᱚ ᱞᱟᱹᱜᱤᱫ ᱛᱮ ᱢᱮ 5 ᱟᱨ ᱵᱟᱹᱭᱥᱟᱹᱠᱷ ᱠᱩᱱᱟᱹᱢᱤ ᱤᱫᱤ ᱠᱟᱛᱮ ᱮᱠᱪᱩᱭᱮᱞᱤ ᱥᱟᱹᱨᱤᱭᱟᱹᱛ ᱚᱠᱟ ᱵᱚᱱ ᱟᱯᱱᱟᱨ ᱠᱷᱟᱱ ᱟᱵᱚ ᱥᱟᱱᱟᱢ ᱠᱚ ᱞᱟᱹᱜᱤᱫ ᱛᱮ ᱱᱟᱯᱟᱭᱚᱜᱼᱟ᱾ ᱠᱚ ᱛᱟᱞᱟᱨᱮ ᱡᱟᱦᱟᱸ ᱟᱸᱡᱚᱢ ᱢᱟᱵᱚᱱ ᱟᱸᱡᱚᱢ ᱠᱮᱫ ᱜᱮᱭᱟ, ᱟᱹᱵᱤᱱᱟᱜ ᱵᱤᱪᱟᱹᱨ? ᱟᱨ ᱵᱟᱹᱭᱥᱟᱹᱠᱷ ᱠᱩᱱᱟᱹᱢᱤ᱾ ᱛᱚ ᱟᱹᱞᱤᱧᱟᱜ ᱢᱮᱱ ᱫᱚ ᱟᱵᱚ ᱡᱟᱹᱛᱤ ᱥᱟᱶᱛᱟ ᱦᱚᱸ ᱵᱷᱟᱜᱚᱜ ᱵᱟᱭ ᱱᱟᱯᱟᱭ ᱠᱟᱱᱟ᱾ ᱛᱮᱦᱮᱧᱚᱜ ᱱᱚᱣᱟ ᱢᱮ 5 ᱟᱨ ᱵᱟᱹᱭᱥᱟᱹᱠᱷ ᱠᱩᱱᱟᱹᱢᱤ ᱤᱫᱤ ᱠᱟᱛᱮ ᱡᱩᱫᱤ ᱵᱤᱪᱟᱹᱨ ᱠᱚᱵᱚᱱ ᱤᱫᱤᱭᱟ, ᱠᱷᱟᱱ ᱟᱵᱚ ᱛᱮᱦᱮᱧ ᱯᱚᱱᱚᱛ ᱥᱚᱨᱠᱟᱨ ᱴᱷᱮᱱ ᱟᱵᱚ ᱵᱚᱱ ᱠᱷᱚᱡᱚᱜᱼᱟ ᱢᱤᱫᱴᱟᱝ ᱮᱴᱟᱜ ᱟᱭᱢᱟ ᱢᱮᱱᱟᱜ ᱠᱚᱣᱟ ᱱᱚᱝᱠᱟ ᱧᱩᱛᱩᱢᱟᱱ ᱦᱚᱲ, ᱩᱱᱠᱩᱣᱟᱜ ᱞᱟᱹᱜᱤᱫ ᱛᱮ ᱪᱷᱩᱴᱤ ᱢᱩᱴᱤ ᱠᱚ ᱛᱮᱭᱟᱨᱮᱜᱼᱟ᱾ ᱟᱵᱚ ᱫᱚ ᱚᱠᱟ ᱫᱤᱱᱟᱹᱢ ᱨᱮᱵᱚᱱ ᱴᱷᱤᱠ ᱞᱮᱠᱷᱟᱱ ᱱᱟᱯᱟᱭ ᱠᱚᱜᱼᱟ? ᱚᱱᱟᱛᱮ ᱡᱷᱚᱛᱚ ᱟᱵᱚᱨᱮᱱ ᱥᱟᱱᱛᱟᱲ ᱦᱚᱯᱚᱱ ᱠᱚ ᱢᱤᱫᱚᱜ ᱫᱚᱨᱠᱟᱨ ᱟᱨ ᱚᱠᱟ ᱵᱚᱱ ᱴᱷᱟᱹᱣᱠᱟᱹᱭᱟ ᱢᱤᱫ ᱴᱷᱮᱱ ᱫᱩᱯᱲᱩᱵ ᱠᱟᱛᱮᱫ ᱴᱷᱟᱹᱣᱠᱟᱹ, ᱚᱱᱟ ᱫᱚ ᱡᱷᱚᱛᱚ ᱠᱷᱚᱱ ᱱᱟᱯᱟᱭᱚᱜᱼᱟ ᱦᱩᱱᱟᱹᱝ ᱟᱹᱞᱤᱧᱟᱜ ᱩᱭᱦᱟᱹᱨ ᱛᱮᱫᱚ᱾ ᱟᱫᱚ ᱚᱱᱟ ᱜᱮᱞᱤᱧ ᱢᱮᱱᱟ, ᱢᱮ 5 ᱟᱨ ᱵᱟᱹᱭᱥᱟᱹᱠᱷ ᱠᱩᱱᱟᱹᱢᱤ, ᱚᱱᱟ ᱵᱟᱨ ᱢᱟᱦᱟ ᱨᱮ ᱠᱷᱚᱱ ᱢᱤᱫ ᱢᱟᱦᱟ ᱨᱮ ᱛᱤᱱ ᱡᱚᱠᱷᱟᱜ ᱛᱟᱦᱮᱸ ᱠᱟᱱᱟ 1905 ᱨᱮ, ᱛᱚ ᱩᱱ ᱡᱚᱠᱷᱟᱜ ᱫᱚ ᱛᱮᱦᱮᱧᱟᱜ ᱫᱤᱱᱟᱹᱢ ᱫᱚ ᱵᱟᱹᱭᱥᱟᱹᱠᱷ ᱠᱩᱱᱟᱹᱢᱤ ᱛᱟᱦᱮᱸ ᱠᱟᱱᱟ᱾ ᱛᱚ ᱟᱹᱠᱤᱱᱟᱜ ᱜᱩᱨᱩ ᱜᱚᱢᱠᱮ ᱛᱟᱹᱠᱤᱱᱟᱜ ᱞᱟᱹᱭ ᱤᱫᱤ ᱠᱟᱛᱮ ᱡᱚᱛᱚ ᱦᱚᱲ ᱠᱚ ᱞᱟᱹᱭᱮᱫ ᱛᱟᱵᱚᱱᱟ ᱡᱮ ᱵᱟᱹᱭᱥᱟᱹᱠᱷ ᱠᱩᱱᱟᱹᱢᱤ ᱵᱚᱱ ᱢᱟᱱᱟᱣᱟ ᱢᱮᱱᱛᱮ᱾ ᱟᱫᱚ ᱚᱱᱟ ᱜᱮᱞᱤᱧ ᱢᱮᱱᱟ ᱡᱮ ᱱᱚᱝᱠᱟ ᱜᱮ ᱟᱵᱚᱨᱮᱱ ᱟᱹᱭᱩᱨᱤᱭᱟᱹ ᱠᱚ, ᱫᱤᱥ ᱦᱩᱫᱤᱥᱤ ᱠᱚ ᱥᱚᱢᱚᱭ ᱴᱷᱟᱹᱣᱠᱟᱹ ᱠᱟᱛᱮ ᱢᱤᱫᱴᱟᱝ ᱫᱤᱱᱟᱹᱢ ᱵᱚᱱ ᱩᱰᱩᱠ ᱞᱮᱱᱠᱷᱟᱱ ᱟᱵᱚ ᱯᱚᱱᱚᱛ ᱥᱚᱨᱠᱟᱨ ᱴᱷᱮᱱ ᱠᱷᱚᱱ ᱢᱤᱫᱴᱟᱝ ᱪᱷᱩᱴᱤ ᱵᱚᱱ ᱠᱚᱭ ᱫᱟᱲᱮᱭᱟᱠᱚᱣᱟ᱾ ᱤᱱᱟᱹᱜ ᱜᱮ ᱟᱹᱞᱤᱧ ᱫᱚᱞᱤᱧ ᱞᱟᱹᱭᱟ᱾ ᱟᱫᱚ ᱟᱹᱵᱤᱱ ᱡᱟᱦᱟᱸ ᱠᱟᱛᱷᱟ ᱵᱤᱱ ᱢᱮᱱᱮᱫ ᱠᱟᱱ, ᱱᱟᱥᱮᱱᱟᱜ ᱞᱤᱧ ᱯᱟᱸᱡᱟ ᱟᱵᱤᱱ ᱠᱟᱱᱟ᱾ ᱳᱰᱤᱥᱟ ᱯᱚᱱᱚᱛ ᱥᱚᱨᱠᱟᱨ ᱫᱚ ᱱᱚᱣᱟ ᱫᱚᱭ ᱪᱷᱟᱹᱴᱭᱟᱹᱨ ᱥᱟᱹᱨᱤ ᱟᱠᱟᱫᱼᱟ ᱡᱮ ᱵᱟᱹᱭᱥᱟᱹᱠᱷ ᱠᱩᱱᱟᱹᱢᱤ ᱨᱮ ᱢᱮᱱᱛᱮ, ᱛᱮᱦᱮᱧᱟᱜ ᱫᱤᱱ ᱫᱚ ᱚᱯᱥᱚᱱᱟᱞ ᱦᱚᱞᱤᱰᱮ ᱮᱢ ᱟᱠᱟᱫᱼᱟᱭ, ᱡᱮ ᱡᱟᱦᱟᱸ ᱨᱮ ᱥᱚᱨᱠᱟᱨᱤ ᱟᱹᱢᱟᱹᱞᱤᱭᱟᱹ ᱚᱯᱷᱤᱥ ᱠᱚᱨᱮ ᱠᱚ ᱠᱟᱹᱢᱤ ᱠᱟᱱᱟ, ᱩᱱᱠᱩ ᱥᱚᱨᱠᱟᱨᱤ ᱪᱟᱹᱠᱨᱤᱭᱟᱹ ᱦᱚᱲ ᱟᱠᱚ ᱪᱷᱩᱴᱤ ᱠᱚ ᱤᱫᱤ ᱫᱟᱲᱮᱭᱟᱜᱼᱟ ᱢᱮᱱᱛᱮ᱾ ᱠᱚᱢᱯᱟᱞᱥᱚᱨᱤ ᱵᱟᱹᱱᱩᱜᱼᱟ, ᱱᱚᱣᱟ ᱜᱮ ᱟᱵᱚ ᱥᱟᱱᱟᱢ ᱠᱚ ᱞᱟᱹᱜᱤᱫ ᱫᱩᱠ᱾ ᱥᱟᱱᱟᱢ ᱠᱚ ᱛᱟᱞᱟᱨᱮ ᱫᱚᱦᱲᱟ ᱛᱮ ᱞᱟᱥᱟᱲᱦᱮᱫ ᱥᱟᱹᱜᱩᱱ ᱡᱚᱦᱟᱨ᱾ ᱮᱱᱟᱝ ᱡᱟᱦᱟᱸ ᱚᱸᱰᱮ ᱟᱵᱚ ᱛᱤᱱᱟᱹᱜ ᱜᱟᱱ ᱜᱚᱢᱠᱮ ᱠᱚ ᱥᱟᱶ ᱨᱮ ᱢᱤᱫᱴᱟᱝ ᱛᱚᱨᱠᱚ ᱟᱨ ᱡᱚᱛᱚ ᱦᱚᱲ ᱠᱚᱣᱟᱜ ᱢᱚᱛᱟᱢᱚᱛ ᱵᱚᱱ ᱟᱛᱟᱝ ᱠᱮᱫ ᱵᱮᱲᱟ ᱨᱮ, ᱟᱫᱚ ᱱᱚᱣᱟ ᱡᱮ ᱱᱤᱛᱚᱜ ᱡᱚᱛᱚ ᱦᱚᱲ ᱜᱮ ᱢᱤᱫᱴᱟᱝ ᱟᱵᱚ ᱫᱚᱱᱫᱚ ᱨᱮ ᱢᱮᱱᱟᱜ ᱵᱚᱱᱟ, ᱢᱟᱱᱮ ᱱᱚᱝᱠᱟᱱ ᱮᱯᱮᱨ ᱦᱮᱸᱰᱮ ᱛᱟᱞᱟᱨᱮ ᱢᱤᱫᱴᱟᱝ ᱱᱤᱛᱚᱜ ᱟᱵᱚᱣᱟᱜ ᱥᱚᱢᱟᱡᱽ ᱛᱟᱲᱟᱢ ᱟᱠᱟᱫᱼᱟᱭ, ᱢᱮᱱᱫᱚ ᱱᱚᱛᱮ ᱛᱤᱱᱟᱹᱜ ᱜᱟᱱ ᱟᱵᱚᱨᱮᱱ ᱟᱭᱢᱟ ᱥᱟᱱᱛᱟᱲ ᱢᱮ 5 ᱛᱟᱹᱨᱤᱠᱷ ᱜᱩᱨᱩ ᱜᱚᱢᱠᱮ ᱛᱤᱠᱤᱱᱟᱜ ᱥᱟᱹᱜᱩᱱ ᱡᱟᱱᱟᱢ ᱢᱟᱦᱟ ᱠᱚ ᱢᱟᱱᱟᱣᱮᱫ ᱵᱮᱲᱟ ᱨᱮ, ᱟᱨᱦᱚᱸ ᱛᱤᱱᱟᱹᱜ ᱜᱟᱱ ᱟᱵᱚᱨᱮᱱ ᱦᱚᱲ ᱦᱚᱸ ᱚᱱᱠᱟᱜᱮ ᱵᱟᱹᱭᱥᱟᱹᱠᱷ ᱠᱩᱱᱟᱹᱢᱤ ᱨᱮ ᱜᱩᱨᱩ ᱜᱚᱢᱠᱮ ᱛᱤᱠᱤᱱ ᱠᱚ ᱫᱮᱵᱟ ᱥᱮᱵᱟᱭᱮᱫ ᱠᱤᱱᱟ ᱟᱨ ᱟᱹᱠᱤᱱᱟᱜ ᱡᱟᱱᱟᱢ ᱢᱟᱦᱟ ᱠᱚ ᱢᱟᱱᱟᱣᱮᱫᱼᱟ᱾ ᱛᱚ ᱱᱚᱝᱠᱟᱱ ᱵᱮᱲᱟ ᱨᱮ ᱡᱩᱫᱤ ᱟᱵᱚ ᱡᱟᱦᱟᱸᱭ ᱫᱤᱠ ᱫᱚᱨᱥᱚᱱᱮ ᱮᱢᱟ ᱵᱚᱱ ᱠᱟᱱᱟ, ᱩᱱᱠᱤᱱᱟᱜ ᱡᱟᱱᱟᱢ ᱢᱟᱦᱟ ᱜᱮ ᱡᱩᱫᱤ ᱵᱟᱨ ᱯᱨᱚᱠᱟᱨ ᱞᱮᱠᱟᱛᱮ ᱵᱚᱱ ᱢᱟᱱᱟᱣᱟ, ᱤᱱᱟᱹᱠᱷᱟᱱ ᱱᱚᱣᱟ ᱫᱚ ᱠᱟᱹᱡ ᱧᱮᱞ ᱡᱚᱝ ᱦᱚᱸ ᱵᱷᱟᱹᱜᱤ ᱵᱟᱝ ᱵᱩᱡᱷᱟᱹᱜ ᱠᱟᱱ ᱞᱮᱠᱟ ᱢᱚᱱᱮᱜᱼᱟ᱾ ᱛᱚ ᱱᱚᱝᱠᱟᱱ ᱢᱩᱦᱤᱢ ᱵᱮᱲᱟ ᱨᱮ ᱱᱚᱝᱠᱟᱱ ᱮᱯᱮᱨᱦᱮᱸᱰᱮ ᱛᱟᱞᱟᱨᱮ ᱮᱠᱪᱩᱭᱮᱞᱤ ᱥᱟᱹᱨᱤᱭᱟᱹᱛ ᱫᱚ ᱚᱠᱟ ᱠᱟᱱᱟ, ᱮᱱᱟᱝ ᱟᱭᱢᱟ ᱜᱚᱢᱠᱮ ᱠᱚ ᱛᱟᱞᱟᱨᱮ ᱵᱤᱪᱟᱹᱨ ᱛᱟᱞᱟᱛᱮ ᱢᱤᱫᱴᱟᱝ ᱢᱚᱛᱟᱢᱚᱛ ᱵᱚᱱ ᱦᱟᱹᱴᱤᱧ ᱠᱮᱜᱼᱟ, ᱦᱟᱹᱯᱟᱹᱴᱤᱧ ᱮᱱᱟ ᱵᱚᱱ ᱟᱨ ᱥᱟᱱᱟᱢ ᱠᱚ ᱛᱟᱞᱟ ᱞᱟᱹᱜᱤᱫ ᱛᱮ᱾ ᱟᱫᱚ ᱚᱱᱟ ᱥᱟᱶᱛᱮ ᱟᱨ ᱚᱱᱠᱟᱱ ᱵᱮᱲᱟ ᱨᱮ ᱟᱵᱚ ᱠᱷᱚᱱ ᱡᱟᱦᱟᱸ ᱞᱮᱸᱜᱟ ᱯᱟᱦᱴᱟ ᱨᱮ ᱟᱵᱚᱭᱤᱡ ᱜᱩᱱᱢᱟᱱ ᱜᱚᱢᱠᱮ ᱢᱮᱱᱟᱜ ᱠᱤᱱᱟ, ᱡᱟᱦᱟᱸ ᱫᱚ ᱟᱵᱚ ᱡᱟᱦᱟᱸᱭ ᱜᱩᱨᱩ ᱵᱟᱵᱟ ᱵᱚᱱ ᱢᱮᱛᱟ ᱠᱤᱱ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱢᱟᱨᱟᱝ ᱜᱚᱲᱚᱢ ᱠᱚᱲᱟ, ᱡᱟᱦᱟᱸᱭ ᱫᱚ ᱢᱟᱹᱱ ᱪᱩᱱᱭᱟᱱ ᱢᱩᱨᱢᱩ ᱜᱚᱢᱠᱮ ᱛᱤᱠᱤᱱ᱾ ᱡᱚᱦᱟᱨ ᱜᱮ᱾ ᱟᱫᱚ ᱫᱮᱞᱟ ᱵᱚᱱ ᱩᱱᱠᱤᱱ ᱪᱩᱱᱭᱟᱱ ᱢᱩᱨᱢᱩ ᱜᱚᱢᱠᱮ ᱛᱤᱠᱤᱱ ᱴᱷᱮᱱ ᱠᱷᱚᱱ ᱱᱚᱣᱟ ᱨᱮᱱᱟᱝ ᱥᱟᱹᱨᱤᱭᱟᱹᱛ ᱛᱮᱫ ᱵᱚᱱ ᱟᱸᱡᱚᱢ ᱥᱟᱢᱜᱮᱭᱟ, ᱮᱠᱪᱩᱭᱮᱞᱤ ᱚᱠᱟᱴᱟᱜ ᱫᱚ ᱥᱟᱹᱨᱤ ᱠᱟᱱᱟ ᱢᱮᱱᱛᱮ᱾ ᱟᱫᱚ ᱜᱚᱢᱠᱮ, ᱢᱟ ᱱᱚᱜᱼᱚᱭ ᱱᱚᱣᱟ ᱮᱯᱮᱨᱦᱮᱸᱰᱮᱡ ᱛᱟᱞᱟᱨᱮ ᱟᱹᱵᱤᱱᱟᱜ ᱡᱟᱦᱟᱸ ᱢᱚᱛᱟᱢᱚᱛ, ᱟᱹᱵᱤᱱᱟᱜ ᱡᱟᱦᱟᱸ ᱵᱤᱪᱟᱹᱨ, ᱚᱱᱟ ᱛᱟᱺᱜᱤ ᱛᱟᱲᱟᱜ ᱨᱮ ᱟᱹᱞᱤᱧ ᱥᱟᱶᱛᱮ ᱥᱟᱱᱟᱢ ᱫᱤᱥᱚᱢ ᱦᱚᱲ ᱢᱮᱱᱟᱜ ᱠᱚᱣᱟ᱾ ᱵᱮᱥ ᱠᱟᱛᱷᱟ ᱠᱟᱱ ᱜᱮᱭᱟ᱾ ᱱᱚᱣᱟ ᱡᱟᱱᱟᱢ ᱢᱟᱦᱟ ᱢᱟᱱᱟᱣ ᱟᱹᱰᱤ ᱞᱮᱠᱟ ᱫᱤᱥᱚᱢ ᱯᱟᱦᱴᱟ ᱥᱮᱫ ᱠᱷᱚᱱ ᱠᱟᱛᱷᱟ ᱞᱤᱧ ᱟᱸᱡᱚᱢ ᱟᱠᱟᱫ ᱜᱮᱭᱟ᱾ ᱚᱠᱚᱭ ᱫᱚ 5/5 ᱵᱚᱱ ᱢᱟᱱᱟᱣᱟ, ᱚᱠᱚᱭ ᱫᱚ ᱵᱟᱹᱭᱥᱟᱹᱠᱷ ᱠᱩᱱᱟᱹᱢᱤ ᱵᱚᱱ ᱢᱟᱱᱟᱣᱟ᱾ ᱟᱹᱠᱤᱱ ᱛᱟᱦᱮᱸ ᱠᱟᱱ ᱚᱠᱛᱚ, ᱢᱮᱱᱫᱚ ᱜᱚᱲᱚᱢ ᱦᱟᱲᱟᱢ ᱛᱟᱹᱠᱤᱱ ᱠᱤᱱ ᱛᱟᱦᱮᱸ ᱠᱟᱱ ᱚᱠᱛᱚ, ᱟᱡ ᱨᱤᱱ ᱯᱷᱚᱞᱳᱣᱟᱨᱥ ᱠᱚᱜᱮ ᱡᱟᱦᱟᱸ ᱟᱥᱮᱠᱟ ᱨᱤᱱ ᱢᱤᱫ ᱜᱨᱩᱯ ᱠᱚ ᱦᱮᱡ ᱮᱱᱟ᱾ ᱟᱨ ᱜᱩᱨᱩ ᱴᱷᱮᱱ ᱟᱠᱚ ᱠᱚ ᱜᱚᱰ ᱡᱚᱦᱟᱨ ᱠᱟᱛᱮ ᱠᱚ ᱢᱮᱱ ᱠᱮᱜᱼᱟ, "ᱵᱟᱵᱟ, ᱟᱢᱟᱜ ᱡᱟᱱᱟᱢ ᱢᱟᱦᱟ ᱞᱮ ᱢᱟᱱᱟᱣᱟ᱾" ᱟᱡ ᱮ ᱢᱮᱱ ᱠᱮᱜᱼᱟ, "ᱤᱧᱟᱹᱜ ᱡᱟᱱᱟᱢ ᱢᱟᱦᱟ ᱫᱚ ᱢᱚᱦᱚᱛᱛᱚ ᱫᱚ ᱵᱟᱹᱱᱩᱜᱼᱟ, ᱤᱧᱟᱹᱜ ᱡᱟᱱᱟᱢ ᱢᱟᱦᱟ ᱫᱚ ᱟᱞᱚᱯᱮ ᱢᱟᱱᱟᱣᱟ᱾ ᱤᱧ ᱡᱟᱦᱟᱸ ᱟᱯᱮ ᱠᱚ ᱛᱟᱞᱟᱨᱮ ᱠᱟᱹᱢᱤᱧ ᱥᱚᱫᱚᱨ ᱦᱚᱴᱚ ᱟᱠᱟᱫᱼᱟ, ᱚᱱᱟ ᱫᱚ ᱩᱴᱤ ᱩᱴᱤ ᱟᱯᱮ ᱯᱮ ᱯᱷᱤᱫᱽᱞᱤ ᱯᱮ, ᱯᱟᱥᱱᱟᱣ ᱯᱮ, ᱚᱱᱟ ᱨᱮᱜᱮ ᱤᱧᱟᱹᱜ ᱩᱯᱨᱩᱢ ᱫᱚ᱾" ᱟᱫᱚ ᱢᱮᱱ ᱠᱮᱜᱼᱟ, ᱟᱫᱚ ᱟᱥᱮᱠᱟ ᱨᱮᱱ ᱡᱟᱦᱟᱸ ᱜᱟᱹᱠᱷᱩᱲ ᱠᱚᱠᱚ ᱛᱟᱦᱮᱸᱭᱟ, ᱵᱟᱝ ᱢᱮᱱ ᱠᱮᱜᱼᱟ ᱠᱚ, "ᱵᱟᱝᱟ ᱵᱟᱵᱟ, ᱟᱹᱵᱤᱱ ᱛᱟᱦᱮᱸ ᱢᱮᱱᱟᱜ ᱵᱤᱱᱟ, ᱢᱤᱫ ᱫᱤᱱ ᱵᱟᱝ ᱢᱤᱫ ᱫᱤᱱ ᱵᱤᱱ ᱡᱟᱱᱟᱢ ᱞᱮᱱᱠᱷᱟᱱ, ᱮᱱᱨᱮᱦᱚᱸ ᱟᱹᱵᱤᱱ ᱪᱮᱛᱟᱱ ᱨᱮ ᱡᱟᱦᱟᱸ ᱜᱚᱨᱚᱡᱽ ᱛᱟᱦᱮᱱᱟ, ᱜᱚᱨᱚᱡᱽ ᱢᱚᱱᱮ ᱨᱮ ᱥᱟᱶᱛᱟ ᱨᱮᱱ ᱦᱚᱲ ᱪᱮ ᱵᱟᱝ ᱚᱲᱟᱜ ᱦᱚᱲ ᱢᱟᱱᱟᱣ ᱵᱚᱱ ᱢᱟᱱᱟ ᱨᱮᱦᱚᱸ ᱠᱚ, ᱮᱱ ᱨᱮᱦᱚᱸ ᱟᱹᱵᱤᱱᱟᱜ ᱡᱟᱱᱟᱢ ᱢᱟᱦᱟ ᱫᱚᱠᱚ ᱢᱟᱱᱟᱣ ᱜᱮᱭᱟ᱾ ᱟᱨ ᱱᱚᱣᱟ ᱤᱫᱤ ᱠᱟᱛᱮ ᱢᱟᱥᱮ ᱪᱮᱫ, ᱚᱠᱟ ᱫᱤᱱ ᱞᱮ ᱢᱟᱱᱟᱣᱟ? 5/5 ᱞᱮ ᱢᱟᱱᱟᱣᱟ ᱟᱨ ᱪᱮ ᱵᱟᱝ ᱱᱚᱣᱟ ᱵᱟᱹᱭᱥᱟᱹᱠᱷ ᱠᱩᱱᱟᱹᱢᱤ?" ᱟᱫᱚ ᱢᱮᱱ ᱠᱮᱜᱼᱟ, ᱜᱩᱨᱩ ᱜᱚᱢᱠᱮ ᱛᱟᱹᱠᱤᱱ ᱠᱤᱱ ᱢᱮᱱ ᱠᱮᱜᱼᱟ, ᱵᱟᱝ, ᱤᱧ ᱨᱮᱱ ᱟᱭᱳ ᱵᱟᱵᱟ ᱛᱟᱹᱠᱤᱱ ᱫᱚ ᱱᱤᱱᱟᱹᱜ ᱠᱤᱱ ᱫᱤᱥᱟᱹ ᱠᱟᱛᱮ ᱠᱤᱱ ᱞᱟᱹᱭ ᱟᱸᱡᱚᱢᱟᱫᱤᱧ ᱛᱟᱦᱮᱸᱫ ᱡᱮ ᱤᱧ ᱫᱚ 5/5 ᱛᱟᱹᱨᱤᱠᱷ ᱨᱤᱧ ᱡᱟᱱᱟᱢᱚᱜ ᱟᱨ ᱜᱩᱨᱩᱵᱟᱨ ᱫᱤᱱ ᱜᱮ ᱛᱟᱦᱮᱸᱫ᱾ ᱟᱨ ᱥᱮᱨᱢᱟ ᱫᱚ ᱦᱟᱱᱛᱮᱜᱼᱟ ᱟᱨ ᱵᱟᱝᱠᱷᱟᱱ ᱦᱟᱱᱛᱮᱜᱼᱟ᱾ ᱟᱨ ᱴᱷᱟᱹᱣᱠᱟᱹ ᱥᱟᱺᱦᱤᱡ ᱛᱟᱭᱱᱚᱢ ᱛᱮ ᱵᱟᱲᱟᱭᱮᱱ ᱜᱮᱭᱟ, ᱚᱱᱟ ᱚᱠᱛᱚ ᱫᱚ ᱵᱩᱫᱷ ᱯᱩᱨᱱᱤᱢᱟ ᱛᱟᱦᱮᱸ ᱠᱟᱱᱟ᱾ ᱧᱤᱫᱟᱹ 12ᱴᱟ ᱚᱠᱛᱚ ᱨᱮᱠᱤᱱ ᱚᱯᱮᱞᱟ᱾ ᱟᱨ ᱱᱚᱜᱼᱚᱭ ᱡᱮ ᱟᱹᱠᱤᱱ ᱠᱤᱱ ᱢᱮᱱ ᱠᱮᱜᱼᱟ, ᱵᱟᱹᱭᱥᱟᱹᱠᱷ ᱠᱩᱱᱟᱹᱢᱤ ᱫᱤᱱ ᱜᱮ ᱢᱟᱱᱟᱣ ᱯᱮ, 5/5 ᱫᱚ ᱵᱟᱝ᱾ ᱟᱨ ᱵᱟᱹᱭᱥᱟᱹᱠᱷ ᱠᱩᱱᱟᱹᱢᱤ ᱫᱚ ᱱᱚᱣᱟ ᱢᱮᱱᱛᱮ ᱡᱮ ᱟᱵᱚ ᱥᱟᱨᱱᱟ ᱥᱟᱶᱛᱟ ᱡᱟᱦᱟᱸ ᱛᱤᱱᱟᱹᱜ ᱢᱮᱱᱟᱜ ᱟᱠᱟᱫ ᱛᱟᱵᱚᱱᱟ, ᱟᱵᱚᱨᱮᱱ ᱵᱚᱸᱜᱟ ᱵᱩᱨᱩ ᱴᱷᱮᱱ ᱵᱚᱱ ᱱᱮᱦᱚᱨᱚᱜ ᱠᱟᱱᱟ, ᱴᱷᱤᱠ ᱪᱟᱸᱫᱚ ᱧᱮᱞ ᱠᱟᱛᱮᱫ ᱜᱮ ᱟᱵᱚ ᱢᱩᱞᱩᱜ ᱠᱷᱚᱱ ᱢᱩᱞᱩᱜ 5 ᱢᱟᱦᱟ ᱠᱩᱱᱟᱹᱢᱤ ᱫᱤᱱ ᱨᱮ ᱚᱱᱠᱟ ᱜᱮᱵᱚᱱ ᱴᱷᱟᱹᱣᱠᱟᱹ ᱟᱠᱟᱫᱼᱟ᱾ ᱚᱱᱟ ᱫᱤᱱ ᱥᱟᱵ ᱞᱮᱠᱟ ᱠᱟᱛᱮᱫ ᱜᱮ ᱢᱮᱱᱟ, ᱱᱚᱣᱟ ᱫᱤᱱ ᱜᱮ ᱥᱟᱹᱜᱩᱱᱟᱱ ᱵᱟᱹᱭᱥᱟᱹᱠᱷ ᱠᱩᱱᱟᱹᱢᱤ ᱜᱮ ᱟᱯᱮ ᱢᱟᱱᱟᱣ ᱯᱮ, ᱚᱱᱟᱜᱮ ᱴᱷᱟᱹᱣᱠᱟᱹ ᱜᱮᱭᱟ᱾ ᱱᱤᱭᱟᱹ ᱜᱮ ᱟᱡ ᱮ ᱢᱮᱱ ᱞᱮᱜᱼᱟ ᱢᱮᱱᱛᱮ ᱟᱞᱮ ᱦᱚᱸ ᱵᱟᱨ ᱵᱟᱨ ᱞᱮ ᱢᱮᱱᱮᱜᱼᱟ ᱡᱮ ᱵᱟᱹᱭᱥᱟᱹᱠᱷ ᱠᱩᱱᱟᱹᱢᱤ ᱨᱮᱜᱮ ᱟᱡᱟᱜ ᱡᱟᱱᱟᱢ ᱫᱤᱱ ᱫᱚᱵᱚᱱ ᱢᱟᱱᱟᱣ ᱢᱟ᱾ ᱡᱩᱫᱤ ᱚᱠᱟ ᱫᱤᱫᱷᱟᱹᱜ ᱠᱟᱱᱟ ᱵᱚᱱ, ᱮᱱ ᱨᱮᱦᱚᱸ ᱱᱚᱜᱼᱚᱭ ᱡᱮ ᱟᱵᱚ ᱛᱟᱞᱟᱨᱮ ᱡᱟᱦᱟᱸ ᱡᱮ ᱜᱚᱨᱚᱡᱽ ᱢᱮᱱᱟᱜᱼᱟ, ᱵᱟᱝ ᱟᱞᱮ ᱦᱚᱸᱞᱮ ᱢᱟᱱᱟᱣᱟ 5 ᱠᱷᱚᱱ᱾ ᱟᱹᱞᱤᱧ ᱨᱮᱱ ᱵᱟᱵᱟ ᱛᱟᱠᱚ ᱥᱟᱶ ᱱᱚᱣᱟ ᱦᱚᱸᱞᱤᱧ ᱜᱟᱞᱢᱟᱨᱟᱣ ᱞᱮᱜᱼᱟ᱾ ᱵᱟᱵᱟ ᱛᱟᱠᱚ ᱦᱚᱸᱠᱚ ᱢᱮᱱ ᱠᱮᱜᱼᱟ ᱡᱮ ᱵᱟᱝᱟ, ᱵᱟᱹᱭᱥᱟᱹᱠᱷ ᱠᱩᱱᱟᱹᱢᱤ ᱜᱮ᱾ ᱮᱱ ᱨᱮᱦᱚᱸ ᱟᱵᱚ ᱵᱚᱱ ᱪᱷᱩᱴᱟᱹᱣ ᱟᱠᱟᱱ ᱜᱮᱭᱟ ᱟᱨ ᱵᱚᱱ ᱠᱚᱨᱟᱣᱮᱫ ᱜᱮᱭᱟ 5 ᱠᱷᱚᱱ᱾ ᱛᱚ ᱱᱟᱦᱟᱜ ᱟᱹᱞᱤᱧ ᱜᱚᱲᱚᱢ ᱦᱤᱥᱟᱹᱵ ᱛᱮ ᱱᱚᱣᱟ ᱞᱤᱧ ᱩᱭᱦᱟᱹᱨᱮᱜᱼᱟ ᱡᱮ ᱵᱟᱝᱟ, ᱟᱵᱚᱣᱟᱜ ᱡᱟᱦᱟᱸ ᱡᱮ ᱥᱯᱳᱨᱴᱥ ᱠᱚ ᱦᱩᱭᱩᱜ ᱠᱟᱱ ᱥᱟᱶᱛᱟ ᱛᱟᱞᱟᱨᱮ, ᱯᱷᱩᱴᱵᱚᱞ ᱴᱩᱨᱱᱟᱢᱮᱱᱴ ᱠᱚ ᱦᱩᱭᱩᱜ ᱠᱟᱱ, ᱵᱟᱝ ᱠᱨᱤᱠᱮᱴ ᱠᱚ ᱦᱩᱭᱩᱜ ᱠᱟᱱ, ᱟᱨ ᱵᱟᱝ ᱟᱵᱚᱣᱟᱜ ᱡᱟᱦᱟᱸ ᱡᱮ ᱩᱯᱨᱩᱢ ᱛᱤᱨ ᱮᱱᱮᱡ ᱠᱚ, ᱠᱟᱹᱴᱷᱤ ᱮᱱᱮᱡ ᱠᱚ, ᱢᱟᱱᱮ ᱥᱯᱳᱨᱴᱥ ᱞᱮᱠᱟᱱᱟᱜ ᱚᱱᱠᱟ, ᱟᱨ ᱵᱟᱝᱠᱷᱟᱱ ᱢᱤᱫᱴᱤᱡ ᱵᱩᱠ ᱯᱷᱮᱭᱟᱨ ᱮᱠᱡᱤᱵᱤᱥᱚᱱ ᱞᱮᱠᱟ ᱵᱚᱱ ᱫᱚᱦᱚᱭᱟ, ᱢᱤᱫᱴᱤᱡ ᱯᱨᱳᱜᱨᱟᱢ, ᱢᱤᱫᱴᱤᱡ ᱥᱚᱨᱴ ᱰᱮᱞᱤ ᱯᱨᱳᱜᱨᱟᱢ, ᱡᱟᱦᱟᱸ ᱛᱤᱥ 5 ᱠᱷᱚᱱ ᱮᱦᱚᱵ ᱮᱱ ᱵᱟᱹᱭᱥᱟᱹᱠᱷ ᱠᱩᱱᱟᱹᱢᱤ ᱨᱮ ᱚᱱᱠᱟ ᱵᱚᱱ ᱠᱚᱱᱴᱤᱱᱤᱭᱩ ᱫᱟᱲᱮᱭᱟᱜ ᱠᱷᱟᱱ, ᱤᱧ ᱟᱹᱰᱤ ᱟᱹᱰᱤ ᱫᱤᱥᱚᱢ ᱦᱚᱲᱤᱧ ᱥᱟᱨᱦᱟᱣ, ᱫᱤᱥᱚᱢ ᱦᱚᱲ ᱴᱷᱮᱱᱤᱧ, ᱢᱟᱱᱮ ᱪᱮᱫ ᱤᱧ ᱢᱮᱱᱟ, ᱤᱧᱫᱚ ᱟᱹᱰᱤᱧ ᱥᱟᱨᱦᱟᱣ ᱵᱚᱱᱟ ᱚᱲᱟᱜ ᱯᱟᱦᱴᱟ ᱥᱮᱫ᱾ ᱤᱱᱟᱹ ᱢᱮᱱ ᱠᱟᱛᱮ ᱤᱧ ᱠᱟᱛᱷᱟ ᱫᱚᱧ ᱠᱷᱟᱴᱚ ᱠᱮᱫᱟ᱾ ᱟᱫᱚ ᱜᱚᱢᱠᱮ, ᱠᱟᱛᱷᱟ ᱢᱟᱵᱤᱱ ᱠᱷᱟᱴᱚ ᱠᱮᱫ ᱜᱮ, ᱟᱨᱦᱚᱸ ᱛᱚᱞᱮ ᱱᱟᱥᱮᱱᱟᱜ ᱟᱨᱦᱚᱸ ᱞᱤᱧ ᱛᱚᱸᱜᱮ ᱧᱚᱜ ᱟᱹᱵᱤᱱ ᱠᱟᱱᱟ, ᱠᱟᱹᱡ ᱞᱤᱧ ᱦᱚᱞᱚ ᱠᱚᱪᱚ ᱜᱚᱫᱮᱫ ᱵᱤᱱᱟ ᱢᱮᱱ ᱞᱮᱠᱷᱟᱱ ᱜᱟᱱᱚᱜᱼᱟ᱾ ᱟᱫᱚ ᱱᱚᱜᱼᱚᱭ ᱱᱚᱝᱠᱟ ᱛᱮᱦᱮᱧ ᱱᱚᱣᱟ ᱡᱟᱦᱟᱸ ᱢᱟᱱᱟᱣ ᱵᱟᱛᱟᱣ, ᱢᱟᱱᱟᱣᱮᱫᱼᱟ ᱵᱚᱱ ᱱᱚᱰᱮ ᱟᱹᱠᱤᱱᱟᱜ ᱥᱟᱹᱜᱩᱱ ᱡᱟᱱᱟᱢ ᱢᱟᱦᱟ, ᱱᱚᱣᱟ ᱫᱚ ᱟᱹᱰᱤ ᱥᱟᱨᱦᱟᱣᱟᱱᱟᱜ ᱟᱨ ᱨᱟᱹᱥᱠᱟᱹ ᱟᱱᱟᱜ ᱠᱟᱱ ᱜᱮᱭᱟ᱾ ᱟᱫᱚ ᱱᱚᱣᱟ ᱠᱚ ᱪᱮᱫ ᱞᱮᱠᱟ ᱠᱟᱹᱢᱤ ᱦᱚᱨᱟ ᱠᱚ ᱱᱟᱭ ᱵᱟᱲᱮ ᱱᱟᱯᱟᱭ ᱵᱟᱲᱮ ᱛᱮᱜᱮ ᱛᱮᱦᱮᱧ ᱥᱟᱨ ᱥᱟᱹᱜᱩᱱ? ᱢᱤᱫ ᱦᱤᱥᱟᱹᱵ ᱛᱮᱫᱚ ᱱᱚᱣᱟ ᱞᱤᱧ ᱢᱮᱱᱟ, ᱟᱵᱚᱣᱟᱜ ᱥᱚᱢᱟᱡᱽ ᱛᱟᱞᱟᱨᱮ ᱡᱟᱦᱟᱸ ᱡᱮ ᱥᱮᱫᱟᱭ ᱦᱟᱯᱲᱟᱢ ᱠᱷᱚᱱ ᱯᱤᱞᱪᱩ ᱜᱟᱲᱟ ᱢᱮᱱᱛᱮ ᱵᱚᱱ ᱦᱮᱡ ᱟᱹᱜᱩ ᱟᱠᱟᱱ, ᱱᱤᱛᱚᱜ ᱵᱷᱳᱨ ᱢᱤᱫᱴᱤᱡ ᱱᱚᱝᱠᱟ ᱡᱮ ᱟᱵᱚ ᱢᱟᱲᱟ ᱵᱚᱱ ᱢᱮᱱᱮᱫ, ᱢᱟᱲᱟ ᱨᱮ ᱚᱠᱚᱭ ᱦᱚᱸ ᱵᱟᱵᱚᱱ ᱥᱮᱴᱮᱨ ᱟᱠᱟᱱᱟ, ᱢᱟᱲᱟ ᱜᱷᱟᱹᱴᱤ ᱨᱮ ᱵᱟᱵᱚᱱ ᱥᱮᱴᱮᱨ ᱟᱠᱟᱱᱟ᱾ ᱠᱟᱨᱚᱱ ᱱᱩᱭ ᱫᱚ ᱵᱚᱸᱜᱟ ᱜᱮ ᱢᱟᱹᱱᱢᱤ ᱨᱩᱯ ᱨᱮ ᱦᱮᱡ ᱟᱠᱟᱱᱟᱭ᱾ ᱡᱟᱦᱟᱸ ᱛᱤᱱ ᱡᱚᱦᱚᱜ ᱟᱵᱚᱣᱟᱜ ᱡᱟᱹᱛᱤ ᱢᱟᱞᱚᱴᱚᱜ ᱠᱟᱱ ᱚᱠᱛᱚ ᱨᱮ ᱟᱡ ᱮ ᱚᱯᱚᱞ ᱟᱠᱟᱱᱟᱭ᱾ ᱚᱯᱮᱞ ᱟᱠᱟᱱ ᱱᱚᱝᱠᱟ ᱡᱟᱦᱟᱸ ᱵᱚᱱ ᱢᱮᱱᱟ ᱢᱤᱨᱟᱠᱮᱞ, ᱱᱚᱣᱟ ᱫᱤᱱ ᱨᱮ ᱩᱢᱮᱨ ᱞᱮᱱᱟ ᱠᱤᱱ, ᱡᱟᱦᱟᱸ ᱡᱮ ᱱᱤᱛᱚᱜᱟᱜ ᱥᱚᱢᱚᱭ ᱨᱮ ᱠᱚᱢᱯᱮᱭᱟᱨ ᱮᱫᱟ ᱵᱚᱱ ᱡᱮ ᱵᱩᱫᱽᱫᱷᱚ ᱫᱮᱵ, ᱜᱳᱛᱚᱢ ᱵᱩᱫᱽᱫᱷᱚ ᱫᱮᱵ ᱦᱚᱸ ᱱᱚᱣᱟ ᱫᱤᱱ ᱨᱮᱜᱮ ᱡᱟᱱᱟᱢ ᱞᱮᱱᱟᱭ ᱟᱨ ᱜᱩᱨᱩ ᱜᱚᱢᱠᱮ ᱦᱚᱸ ᱱᱚᱣᱟ ᱫᱤᱱ ᱨᱮ ᱡᱟᱱᱟᱢ ᱟᱠᱟᱱᱟ᱾ ᱱᱩᱠᱤᱱᱟᱜ ᱡᱟᱦᱟᱸ ᱫᱚ ᱛᱷᱤᱝᱠᱤᱝ ᱮᱠᱴᱤᱵᱷᱤᱴᱤᱥ, ᱚᱱᱟ ᱫᱚ ᱟᱹᱰᱤ ᱵᱨᱚᱰ ᱜᱮᱭᱟ᱾ ᱢᱤᱫᱴᱤᱡ ᱢᱟᱹᱱᱢᱤ ᱛᱮᱫᱚ ᱟᱹᱰᱤ ᱜᱟᱱ ᱫᱚ ᱵᱟᱭ ᱰᱟᱠᱛᱟᱨ ᱫᱟᱲᱮᱭᱟᱜᱼᱟ, ᱵᱟᱭ ᱡᱩᱛ ᱫᱟᱲᱮᱭᱟᱜᱼᱟ, ᱚᱱᱠᱟᱱ ᱠᱣᱟᱞᱤᱴᱤ ᱛᱟᱭ ᱢᱮᱱᱟᱜᱼᱟ᱾ ᱡᱟᱦᱟᱸ ᱤᱫᱤ ᱠᱟᱛᱮ ᱛᱮᱦᱮᱧ ᱫᱤᱥᱚᱢ ᱛᱟᱞᱟᱨᱮ ᱡᱟᱦᱟᱸ ᱡᱮ ᱚᱞ ᱤᱱᱰᱤᱭᱟ ᱥᱟᱱᱛᱟᱲ ᱠᱚᱣᱟᱜ ᱡᱟᱦᱟᱸ ᱟᱹᱫᱤᱵᱟᱹᱥᱤ ᱢᱚᱦᱟᱥᱚᱵᱷᱟ ᱨᱮ ᱜᱩᱨᱩ ᱜᱚᱢᱠᱮ ᱢᱮᱱᱛᱮ ᱵᱚᱱ ᱪᱷᱟᱹᱴᱭᱟᱹᱨ ᱞᱮᱫᱮᱭᱟ᱾ ᱛᱮᱦᱮᱧ ᱱᱚᱣᱟ ᱡᱟᱭᱜᱟ ᱨᱮ ᱟᱵᱚ ᱥᱟᱶᱛᱟ ᱨᱤᱱ ᱦᱚᱲ, ᱟᱭᱳ ᱵᱟᱵᱟ, ᱵᱚᱭᱦᱟ ᱢᱤᱥᱤ ᱵᱚᱱ ᱥᱮᱴᱮᱨᱚᱜ ᱠᱟᱱᱟ ᱜᱚᱰ ᱡᱚᱦᱟᱨᱚᱜ ᱞᱟᱹᱜᱤᱫ᱾ ᱱᱚᱜᱼᱚᱭ ᱡᱮ ᱜᱚᱰ ᱡᱚᱦᱟᱨᱚᱜ ᱞᱟᱹᱜᱤᱫ ᱫᱚ ᱱᱚᱰᱮ ᱫᱚ ᱟᱹᱞᱤᱧ ᱫᱚ ᱵᱟᱹᱞᱤᱧ ᱚᱯᱳᱡᱽ ᱫᱟᱲᱮᱭᱟᱜᱼᱟ᱾ ᱱᱚᱣᱟ ᱢᱤᱫᱴᱤᱡ ᱫᱩᱞᱟᱹᱲ ᱠᱟᱱᱟ, ᱢᱟᱭᱟ ᱠᱟᱱᱟ, ᱱᱚᱰᱮ ᱫᱚᱠᱚ ᱦᱮᱡ ᱥᱮᱱ ᱫᱟᱲᱮᱭᱟᱜᱼᱟ, ᱱᱚᱣᱟ ᱞᱤᱧ ᱮᱠᱥᱮᱯᱴ᱾ ᱮᱱᱠᱷᱟᱱ ᱡᱟᱦᱟᱸ ᱵᱚᱸᱜᱟ ᱵᱩᱨᱩ ᱨᱮᱱᱟᱜ ᱢᱮᱱᱟᱜᱼᱟ, ᱛᱮᱦᱮᱧ ᱦᱩᱲᱟᱹᱜ ᱢᱮᱱᱟᱜ ᱨᱮᱦᱚᱸ, ᱚᱱᱟ ᱦᱚᱸ ᱵᱟᱹᱭ ᱵᱟᱹᱭᱛᱮ ᱟᱵᱚ ᱛᱟᱞᱟ ᱨᱮ ᱱᱟᱦᱟᱜ ᱵᱚᱱ ᱨᱮᱠᱴᱤᱯᱷᱟᱭ ᱜᱮᱭᱟ᱾ ᱢᱤᱫ ᱫᱤᱱ ᱦᱤᱞᱳᱜ ᱥᱟᱹᱜᱩᱱ ᱡᱟᱭᱜᱟ ᱨᱮᱜᱮ ᱵᱚᱱ ᱠᱚᱨᱟᱣᱟ᱾ ᱟᱨ ᱟᱹᱠᱤᱱᱟᱜ ᱡᱟᱦᱟᱸ ᱟᱛᱢᱟ ᱢᱮᱱᱟᱜᱼᱟ, ᱡᱟᱦᱟᱸ ᱡᱮ ᱱᱤᱛᱚᱜ ᱵᱟᱵᱚᱱ ᱧᱮᱞ ᱧᱟᱢ ᱫᱟᱲᱮᱭᱟᱜ ᱠᱟᱱᱟ, ᱚᱱᱟ ᱟᱛᱢᱟ ᱨᱮᱦᱚᱸ ᱥᱟᱭᱞᱮᱱᱴ, ᱩᱱᱠᱤᱱ ᱫᱚ ᱥᱟᱭᱞᱮᱱᱴ, ᱟᱹᱠᱤᱱ ᱴᱷᱮᱱ ᱦᱚᱸ ᱜᱚᱰ ᱡᱚᱦᱟᱨ ᱵᱚᱱ ᱪᱟᱞᱟᱜ ᱢᱟ, ᱵᱟᱦᱟ ᱢᱟᱞᱟ ᱵᱚᱱ ᱟᱨᱟᱣ ᱢᱟ, ᱤᱱᱟᱹ ᱜᱮᱵᱚᱱ ᱠᱷᱚᱡᱚᱜ ᱠᱟᱱᱟ᱾ ᱟᱨ ᱚᱸᱰᱮ ᱫᱚ ᱡᱟᱦᱟᱱᱟᱜ ᱜᱮ ᱢᱤᱫᱴᱤᱡ ᱢᱟᱭᱤᱠ ᱥᱮᱴ ᱛᱮ ᱟᱨ ᱵᱟᱝ ᱡᱟᱦᱟᱱᱟᱜ ᱚᱱᱠᱟ ᱫᱚ ᱟᱞᱚ ᱵᱟᱵᱚᱱ ᱩᱭᱦᱟᱹᱨᱚᱜᱼᱟ᱾ ᱪᱮᱫᱟᱜ ᱥᱮ ᱡᱟᱦᱟᱸ ᱡᱟᱭᱜᱟ ᱨᱮ ᱟᱹᱠᱤᱱ ᱠᱤᱱ ᱵᱟᱭ ᱟᱠᱟᱱᱟ, ᱱᱚᱣᱟ ᱦᱚᱸ ᱟᱹᱠᱤᱱᱟᱜ ᱫᱤᱥᱟᱹ ᱛᱮᱜᱮ ᱵᱚᱱ ᱵᱟᱭ ᱟᱠᱟᱫ ᱠᱤᱱᱟ᱾ ᱟᱹᱠᱤᱱ ᱠᱤᱱ ᱢᱮᱱ ᱞᱮᱫᱼᱟ, ᱡᱟᱦᱟᱸ ᱛᱤᱥ ᱫᱚ ᱤᱧ ᱫᱚ ᱱᱚᱰᱮ ᱜᱮ ᱵᱟᱭ ᱠᱤᱱ, ᱡᱟᱦᱟᱸ ᱨᱮ ᱚᱞ ᱤᱧ ᱚᱰᱚᱠ ᱞᱮᱫᱼᱟ, ᱡᱟᱦᱟᱸ ᱨᱮ ᱵᱤᱫᱩ ᱪᱟᱸᱫᱟᱱ, ᱠᱷᱮᱨᱣᱟᱲ ᱵᱤᱨ, ᱫᱟᱲᱮ ᱜᱮ ᱫᱷᱚᱱ, ᱥᱤᱫᱩ ᱠᱟᱹᱱᱦᱩ ᱥᱟᱱᱛᱟᱲ ᱦᱩᱞ, ᱱᱚᱣᱟ ᱡᱟᱭᱜᱟ ᱨᱮ ᱨᱚᱱᱚᱲ, ᱱᱚᱣᱟ ᱡᱟᱭᱜᱟ ᱨᱮᱜᱮ ᱯᱟᱹᱨᱥᱤ ᱯᱟᱸᱡᱟ, ᱡᱟᱦᱟᱸ ᱵᱚᱱ ᱱᱤᱛᱚᱜ ᱠᱚᱱᱴᱤᱱᱤᱭᱩ ᱨᱮᱱᱟᱜ ᱠᱟᱛᱷᱟ, ᱱᱚᱝᱠᱟᱱᱟᱜ ᱡᱤᱱᱤᱥ ᱡᱟᱦᱟᱸ ᱟᱵᱚ ᱴᱷᱮᱱ ᱫᱟᱹᱞ ᱡᱟᱝ ᱠᱤᱱ ᱵᱟᱹᱜᱤ ᱦᱚᱴᱚ ᱟᱠᱟᱫ ᱵᱚᱱᱟ, ᱱᱚᱣᱟ ᱞᱮᱠᱟᱱ ᱡᱟᱭᱜᱟ ᱨᱮ ᱤᱧ ᱚᱠᱟ ᱴᱷᱮᱱ ᱠᱷᱚᱱ ᱫᱤᱥᱟᱹᱧ ᱧᱟᱢ ᱟᱠᱟᱫ, ᱚᱱᱟ ᱫᱚ ᱱᱟᱦᱟᱜ ᱟᱵᱚ ᱵᱚᱱ ᱨᱤᱥᱟᱨᱪ ᱞᱮᱱᱟ ᱵᱚᱱ ᱴᱷᱤᱠᱟᱹ ᱫᱟᱲᱮᱭᱟᱜᱼᱟ᱾ ᱮᱱ ᱨᱮᱦᱚᱸ ᱚᱲᱟᱜ ᱦᱚᱲ ᱫᱚᱞᱮ ᱟᱹᱭᱠᱟᱹᱣᱮᱫ ᱜᱮᱭᱟ ᱡᱮ ᱱᱚᱝᱠᱟᱱ ᱡᱟᱭᱜᱟ ᱨᱮ ᱢᱮᱱᱟᱜ ᱟᱠᱟᱫ ᱠᱤᱱᱟ᱾ ᱛᱮᱦᱮᱧ ᱟᱞᱮᱭᱟᱜ ᱥᱳᱵᱷᱟᱜᱽᱜᱚ, ᱢᱤᱫᱴᱮᱱ ᱜᱚᱲᱚᱢ ᱠᱚᱲᱟ ᱢᱤᱱᱟᱹᱧᱟ, ᱟᱨ ᱵᱚᱭᱦᱟ ᱢᱮᱱᱟᱜ ᱠᱚᱜᱮᱭᱟ᱾ ᱮᱡᱽ ᱨᱮᱫᱚ ᱤᱧ ᱜᱤᱧ ᱢᱟᱨᱟᱝᱟ᱾ ᱤᱧ ᱫᱤᱥᱟᱹᱭᱮᱫᱟᱹᱧ ᱡᱮ ᱵᱟᱝ, ᱜᱩᱨᱩ ᱜᱚᱢᱠᱮᱭᱟᱜ ᱠᱟᱹᱢᱤ ᱦᱚᱨᱟ ᱴᱷᱤᱠ ᱢᱚᱛᱚ ᱛᱮ ᱛᱟᱲᱟᱢᱟᱭ᱾ ᱟᱡᱟᱜ ᱯᱞᱟᱴᱯᱷᱚᱨᱢ ᱟᱥᱮᱠᱟ ᱱᱤᱛᱚᱜ ᱵᱷᱳᱨ ᱫᱤᱥᱚᱢ, ᱯᱟᱨᱚᱢ ᱫᱤᱥᱚᱢ, ᱡᱮᱢᱚᱱ ᱵᱟᱝᱞᱟᱫᱮᱥ, ᱱᱮᱯᱟᱞ, ᱱᱚᱰᱮ ᱤᱭᱟᱹ ᱞᱤᱧ ᱢᱮᱱᱟ, ᱟᱱᱰᱟᱢᱟᱱ ᱱᱤᱠᱳᱵᱚᱨ, ᱵᱷᱩᱴᱟᱱ, ᱱᱚᱰᱮᱱᱟᱜ ᱦᱚᱸ ᱠᱤᱪᱷᱩ ᱠᱤᱪᱷᱩ ᱩᱱᱠᱩ ᱦᱚᱸ ᱤᱱᱴᱟᱨᱮᱥᱴ ᱠᱚ ᱫᱚᱦᱚᱭᱟ, ᱵᱟᱝ ᱟᱞᱮ ᱦᱚᱸ ᱟᱥᱮᱠᱟ ᱞᱮ ᱛᱤᱸᱜᱩᱱᱟ᱾ ᱟᱫᱚ ᱱᱚᱜᱼᱚ ᱱᱚᱝᱠᱟᱱᱟᱜ ᱡᱤᱱᱤᱥ ᱢᱤᱫᱴᱤᱡ ᱟᱥᱮᱠᱟ ᱛᱤᱸᱜᱩᱱ ᱠᱷᱟᱱ ᱜᱩᱨᱩ ᱜᱚᱢᱠᱮ ᱥᱟᱶ ᱡᱚᱯᱲᱟᱜ ᱞᱟᱹᱜᱤᱫ ᱩᱱᱠᱩ ᱠᱚ ᱦᱚᱨᱚᱵᱚᱨᱚᱜ ᱠᱟᱱᱟ᱾ ᱮᱱᱠᱷᱟᱱ ᱡᱟᱦᱟᱸ ᱢᱟᱲᱟᱝ ᱠᱟᱱᱟ ᱛᱟᱭᱱᱚᱢ, ᱩᱱᱠᱩ ᱫᱚ ᱱᱟᱦᱟᱜ ᱵᱟᱵᱚᱱ ᱥᱟᱵ ᱩᱰᱩᱠ ᱫᱟᱲᱮᱭᱟᱠᱚᱣᱟ᱾ ᱟᱹᱞᱤᱧ ᱟᱥᱟᱜ ᱠᱟᱹᱱᱟᱹᱧ ᱱᱚᱣᱟ ᱢᱟᱫᱽᱫᱷᱚᱢ ᱛᱮ ᱢᱤᱫᱴᱟᱝ ᱢᱩᱛᱩᱞ ᱠᱷᱩᱱᱴᱤ ᱛᱮᱵᱚᱱ ᱛᱟᱲᱟᱢ ᱠᱷᱟᱱ ᱟᱵᱚ ᱵᱚᱱ ᱜᱚᱴᱟ ᱠᱮᱭᱟ ᱟᱨ ᱵᱚᱱ ᱢᱤᱫᱚᱜᱼᱟ᱾ ᱟᱫᱚ ᱜᱚᱢᱠᱮ, ᱥᱟᱨᱦᱟᱣ ᱜᱮ᱾ ᱠᱷᱟᱴᱚ ᱫᱷᱟᱨᱟ ᱠᱩᱠᱞᱤ ᱞᱤᱧ ᱛᱚᱸᱜᱮ ᱟᱹᱵᱤᱱ ᱠᱟᱱᱟ, ᱚᱱᱟ ᱨᱮᱱᱟᱜ ᱦᱚᱸ ᱞᱟᱹᱱᱟᱹᱭ ᱵᱟᱝ ᱧᱟᱢᱚᱜ ᱠᱟᱱᱟ, ᱟᱹᱰᱤ ᱢᱟᱱᱮ ᱟᱸᱫᱟᱜ ᱛᱟᱣᱟᱜ ᱫᱷᱟᱨᱟ ᱜᱮ ᱛᱟᱦᱮᱱ ᱠᱟᱱᱟ ᱵᱚᱱ᱾ ᱛᱤᱱᱟᱹᱜ ᱫᱤᱱ ᱠᱷᱚᱱ ᱧᱮᱞᱚᱜ ᱠᱟᱱᱟ, ᱢᱤᱫ ᱵᱟᱨ ᱥᱮᱨᱢᱟ ᱦᱩᱭ ᱜᱚᱫ ᱮᱱᱟ, ᱟᱵᱚ ᱱᱟᱦᱟᱜ ᱱᱚᱰᱮ ᱱᱟᱦᱟᱜ ᱡᱟᱦᱟᱸ ᱜᱩᱨᱩ ᱵᱟᱵᱟ ᱟᱨ ᱜᱩᱨᱩ ᱟᱭᱳ ᱛᱟᱹᱠᱤᱱ ᱵᱚᱱ ᱵᱟᱭ ᱟᱠᱟᱫ ᱠᱤᱱᱟ, ᱱᱩᱠᱤᱱᱟᱜ ᱡᱟᱦᱟᱸ ᱚᱰᱚᱠ ᱫᱩᱣᱟᱹᱨ ᱦᱟᱸᱰᱮ ᱡᱟᱦᱟᱸ ᱢᱮᱱ ᱨᱳᱰ ᱡᱟᱦᱟᱸ ᱞᱟᱜᱟᱣ ᱟᱠᱟᱱᱟ, ᱚᱸᱰᱮ ᱜᱮᱴ ᱢᱮᱱᱟᱜ ᱛᱟᱵᱚᱱᱟ᱾ ᱛᱚ ᱚᱸᱰᱮ ᱡᱟᱦᱟᱸ ᱜᱮᱴ ᱨᱮ ᱚᱱᱠᱟᱱ ᱡᱟᱦᱟᱱᱟᱜ ᱧᱩᱛᱩᱢ ᱪᱷᱟᱹᱴᱭᱟᱹᱨ ᱞᱮᱠᱟ ᱱᱤᱛ ᱫᱷᱟᱹᱵᱤᱡ ᱛᱮ ᱵᱟᱹᱱᱩᱜ ᱟᱱᱟᱝ᱾ ᱛᱚ ᱡᱟᱦᱟᱸ ᱫᱟᱨᱟᱭ ᱛᱮ ᱚᱞ ᱟᱠᱟᱨ ᱛᱮ ᱚᱱᱟ ᱧᱩᱛᱩᱢ ᱪᱷᱟᱹᱴᱭᱟᱹᱨ ᱞᱮᱠᱟ ᱛᱟᱦᱮᱱ ᱠᱚᱜ ᱠᱷᱟᱱ ᱢᱤᱫᱴᱟᱝ ᱥᱚᱵᱷᱟ ᱫᱷᱟᱨᱟ ᱵᱩᱡᱷᱟᱹᱜᱼᱟ᱾ ᱛᱚ ᱱᱚᱣᱟ ᱠᱚ ᱵᱤᱞᱚᱢᱚᱜ ᱪᱮ ᱪᱮᱫ ᱵᱚᱱ ᱪᱤᱠᱟᱹᱭᱟ, ᱪᱮ ᱱᱚᱣᱟ ᱠᱚᱨᱮᱱᱟᱝ ᱪᱮᱫ ᱚᱱᱠᱟ ᱪᱮᱫᱟᱜ ᱱᱚᱝᱠᱟ ᱞᱮᱴᱚᱜ ᱠᱟᱱᱟ, ᱱᱚᱣᱟ ᱨᱮᱱᱟᱝ ᱫᱤᱥᱟᱹ ᱫᱚ ᱱᱚᱝᱠᱟ ᱠᱟᱱᱟ᱾ ᱦᱳᱭ, ᱮᱠᱪᱩᱭᱮᱞᱤ ᱱᱚᱣᱟ ᱫᱚ ᱢᱤᱫᱴᱤᱡ ᱰᱤᱯᱟᱨᱴᱢᱮᱱᱴ ᱯᱟᱦᱴᱟ ᱥᱮᱫ ᱠᱷᱚᱱ ᱱᱚᱣᱟ ᱫᱚ ᱩᱪᱷᱟᱹᱱ ᱞᱮᱱᱟ᱾ ᱟᱫᱚ ᱰᱤᱯᱟᱨᱴᱢᱮᱱᱴ ᱯᱟᱦᱴᱟ ᱨᱮᱱ ᱜᱮ ᱤᱧ ᱠᱚ ᱨᱤᱠᱩᱭᱮᱥᱴ ᱠᱤᱫᱤᱧᱟ ᱡᱮ ᱵᱟᱝᱟ, ᱟᱯᱮ ᱜᱚᱲᱚᱢ ᱦᱟᱲᱟᱢᱟᱜ ᱚᱱᱟ ᱡᱮ ᱢᱮᱱ ᱜᱮᱴ ᱡᱟᱦᱟᱸ, ᱥᱚᱨᱤ, ᱦᱳᱭ, ᱢᱮᱱ ᱜᱮᱴ ᱨᱮ ᱡᱟᱦᱟᱸ ᱚᱞᱚᱜ ᱠᱟᱛᱷᱟ, ᱚᱱᱟ ᱪᱮᱫ ᱯᱮ ᱚᱞᱟ, ᱚᱱᱟ ᱫᱚ ᱟᱯᱮ ᱪᱮᱛᱟᱱ ᱰᱤᱯᱮᱱᱰ ᱜᱮᱭᱟ᱾ ᱟᱫᱚ ᱟᱵᱚᱨᱮᱱ ᱯᱩᱨᱩᱫᱷᱩᱞ ᱜᱚᱢᱠᱮ ᱠᱚᱴᱷᱮᱱ ᱠᱷᱚᱱ ᱜᱮ ᱟᱹᱞᱤᱧ ᱞᱤᱧ ᱠᱟᱞᱮᱠᱴᱮᱰ ᱠᱮᱜᱼᱟ ᱡᱮ ᱨᱤᱭᱮᱞᱤ ᱚᱱᱟ ᱫᱚ ᱩᱪᱤᱛ ᱠᱟᱱ ᱜᱮᱭᱟ᱾ ᱵᱟᱨᱭᱟ ᱤᱢᱯᱚᱨᱴᱮᱱᱥ ᱢᱮᱱᱛᱮ ᱞᱤᱧ ᱩᱭᱦᱟᱹᱨᱮᱜᱼᱟ᱾ ᱡᱟᱦᱟᱸ ᱡᱮ ᱥᱤᱧ ᱫᱟᱨᱮ ᱵᱩᱴᱟᱹ ᱨᱮᱠᱤᱱ ᱵᱚᱸᱜᱟ ᱞᱮᱱᱟ, ᱚᱱᱟ ᱫᱚ ᱥᱚᱨᱚᱜᱽᱯᱩᱨᱤ ᱜᱩᱨᱩ ᱫᱩᱣᱟᱹᱨ ᱵᱚᱱ ᱧᱩᱛᱩᱢᱟ᱾ ᱟᱨ ᱡᱟᱦᱟᱸ ᱱᱚᱰᱮ ᱱᱟᱦᱟᱜ ᱵᱚᱱ ᱦᱤᱡᱩᱜ ᱠᱟᱱᱟ, ᱡᱟᱦᱟᱸ ᱜᱮᱴ ᱨᱮ, ᱢᱮᱱ ᱜᱮᱴ ᱨᱮ, ᱚᱱᱟ ᱫᱚ ᱚᱞᱚᱜ ᱫᱚᱨᱠᱟᱨ ᱠᱟᱱᱟ ᱡᱮ ᱯᱟᱛᱟᱞᱯᱩᱨᱤ ᱜᱩᱨᱩ ᱫᱩᱣᱟᱹᱨ᱾ ᱟᱫᱚ ᱱᱚᱣᱟ ᱜᱮ ᱱᱟᱦᱟᱜ ᱪᱷᱟᱹᱴᱭᱟᱹᱨ ᱟᱵᱚᱱ᱾ ᱟᱫᱚ ᱟᱹᱞᱤᱧ ᱫᱚ ᱟᱯᱮ ᱫᱤᱥᱚᱢ ᱵᱚᱭᱦᱟ ᱴᱷᱮᱱ ᱜᱮ ᱱᱟᱦᱟᱜ ᱤᱧ ᱨᱚᱲ ᱥᱚᱫᱚᱨ ᱠᱟᱹᱫᱟᱹᱧ᱾ ᱟᱜᱟᱢ ᱫᱤᱱ ᱨᱮ ᱢᱟᱱᱮ ᱱᱚᱣᱟ ᱫᱚ ᱱᱟᱦᱟᱜ ᱚᱞᱚᱜᱼᱟ, ᱦᱮᱸ ᱥᱮ, ᱤᱱᱟᱹ ᱜᱮ ᱱᱟᱦᱟᱜ ᱤᱧ ᱨᱚᱲᱮᱫᱼᱟ᱾ ᱴᱷᱤᱠ᱾ ᱟᱹᱰᱤ ᱟᱹᱰᱤ ᱥᱟᱨᱦᱟᱣ ᱜᱚᱢᱠᱮ, ᱥᱟᱨᱱᱟ ᱢᱤᱰᱤᱭᱟ ᱟᱹᱵᱤᱱ ᱜᱚᱱᱚᱝ ᱟᱱᱟᱜ ᱫᱟᱣ ᱟᱨ ᱚᱠᱛᱚ ᱵᱤᱱ ᱪᱟᱞ ᱟᱫᱟ, ᱚᱱᱟ ᱞᱟᱹᱜᱤᱫ ᱛᱮ ᱫᱚᱦᱲᱟ ᱛᱮ ᱟᱨᱦᱚᱸ ᱟᱭᱢᱟ ᱜᱮᱥᱟᱭ ᱜᱮᱥᱟᱭ ᱥᱟᱨᱦᱟᱣ᱾ ᱦᱮᱸ, ᱟᱹᱰᱤ ᱥᱟᱨᱦᱟᱣ᱾ ᱟᱫᱚ ᱱᱚᱜᱼᱚᱭ ᱟᱵᱚ ᱥᱟᱱᱟᱢ ᱠᱚᱵᱚᱱ ᱧᱮᱞ ᱠᱮᱜᱼᱟ ᱟᱨ ᱵᱚᱱ ᱟᱸᱡᱚᱢ ᱠᱮᱜᱼᱟ ᱜᱩᱨᱩ ᱵᱟᱵᱟ ᱛᱤᱠᱤᱱᱟᱜ ᱥᱟᱹᱜᱩᱱ ᱡᱟᱱᱟᱢ ᱢᱟᱦᱟ ᱢᱮ 5 ᱟᱨ ᱵᱟᱹᱭᱥᱟᱹᱠᱷ ᱠᱩᱱᱟᱹᱢᱤ ᱤᱫᱤ ᱠᱟᱛᱮ ᱡᱟᱦᱟᱸ ᱱᱚᱣᱟ ᱮᱯᱤᱥᱳᱰ, ᱟᱵᱚᱨᱮᱱ ᱢᱟᱹᱱᱟᱱ ᱜᱚᱢᱠᱮ ᱠᱚ ᱡᱟᱦᱟᱸ ᱢᱚᱬᱮ ᱛᱩᱨᱩᱭ ᱦᱚᱲ ᱠᱚ ᱛᱟᱦᱮᱸ ᱠᱟᱱᱟ, ᱱᱩᱠᱩ ᱟᱠᱚᱣᱟᱜ ᱵᱤᱪᱟᱹᱨ ᱟᱠᱚ ᱞᱮᱠᱟ ᱛᱮᱠᱚ ᱥᱚᱫᱚᱨ ᱠᱮᱜᱼᱟ ᱟᱵᱚ ᱥᱟᱱᱟᱢ ᱠᱚ ᱛᱟᱞᱟᱨᱮ᱾ ᱟᱫᱚ ᱫᱮᱞᱟ ᱵᱚᱱ ᱟᱵᱚ ᱦᱚᱸ ᱦᱟᱹᱯᱤ ᱛᱷᱤᱨ ᱵᱟᱵᱚᱱ ᱛᱟᱦᱮᱸ ᱠᱚᱜᱼᱟ, ᱟᱵᱚᱭᱤᱡ ᱦᱟᱛᱟᱝ, ᱟᱵᱚᱭᱤᱡ ᱢᱚᱱ, ᱟᱵᱚᱭᱤᱡ ᱢᱚᱱ ᱜᱩᱨᱩ ᱵᱚᱱ ᱠᱩᱞᱤᱭᱮᱭᱟ ᱟᱨ ᱥᱚᱢᱟᱡᱽ ᱨᱮᱱᱟᱜ ᱟᱜᱟᱢ ᱢᱟᱨᱥᱟᱞ ᱞᱟᱹᱜᱤᱫ ᱛᱮ ᱟᱵᱚ ᱦᱚᱸ ᱢᱤᱫᱴᱟᱝ ᱩᱪᱤᱛ ᱠᱟᱹᱢᱤ ᱦᱚᱨᱟ ᱵᱚᱱ ᱤᱫᱤᱭᱟ᱾ ᱮᱠᱪᱩᱭᱮᱞᱤ ᱢᱮ 5 ᱪᱮ ᱵᱟᱹᱭᱥᱟᱹᱠᱷ ᱠᱩᱱᱟᱹᱢᱤ ᱟᱵᱚᱭᱤᱡ ᱜᱩᱨᱩ ᱵᱟᱵᱟ ᱵᱟᱝ ᱵᱚᱱ ᱦᱟᱹᱡᱟᱹᱜ ᱵᱩᱡᱟᱹᱜ ᱮᱭᱟ, ᱟᱵᱚ ᱫᱚ ᱢᱤᱫ ᱡᱟᱹᱛᱤ ᱠᱟᱱᱟ ᱵᱚᱱ, ᱢᱤᱫᱴᱟᱝ ᱥᱟᱱᱛᱟᱲ ᱡᱟᱹᱛᱤ᱾ ᱟᱵᱚ ᱪᱮᱫ ᱞᱮᱠᱟᱛᱮ ᱱᱤᱨᱚᱲ ᱟᱨ ᱱᱤᱨᱟᱹᱭ ᱡᱚᱛᱚ ᱦᱚᱲ ᱡᱩᱢᱤᱫ ᱠᱟᱛᱮ ᱵᱚᱱ ᱛᱟᱦᱮᱱᱟ ᱟᱨ ᱡᱩᱢᱤᱫ ᱠᱟᱛᱮ ᱜᱩᱨᱩ ᱵᱟᱵᱟ ᱵᱟᱝ ᱦᱟᱱᱛᱮ ᱱᱟᱛᱮ ᱠᱟᱛᱮ ᱢᱤᱫᱴᱟᱝ ᱫᱤᱱ ᱨᱮ ᱡᱚᱛᱚ ᱦᱚᱲ ᱟᱡᱟᱜ ᱥᱟᱹᱜᱩᱱ ᱡᱟᱱᱟᱢ ᱢᱟᱦᱟ ᱨᱮ ᱡᱩᱫᱤ ᱟᱵᱚ ᱢᱟᱹᱱ, ᱟᱵᱚᱣᱟᱜ ᱱᱮᱦᱚᱨ ᱟᱹᱠᱤᱱ ᱴᱷᱮᱱ ᱵᱚᱱ ᱜᱚᱰ ᱡᱚᱦᱟᱨᱚᱜᱼᱟ, ᱚᱱᱟ ᱫᱚ ᱯᱟᱞᱮᱱ ᱥᱟᱹᱨᱤᱜᱮ ᱟᱹᱰᱤ ᱛᱮᱫ ᱜᱮ ᱱᱟᱯᱟᱭ ᱠᱚᱜᱼᱟ᱾ ᱟᱫᱚ ᱫᱮᱞᱟ ᱵᱚᱱ ᱛᱮᱦᱮᱧ ᱮᱴᱟᱜ ᱡᱟᱹᱛᱤ ᱛᱟᱞᱟᱨᱮ ᱟᱨᱦᱚᱸ ᱟᱵᱚ ᱡᱟᱹᱛᱤ ᱠᱚ ᱧᱮᱧᱮᱞ ᱠᱟᱱ ᱜᱮᱭᱟ, ᱩᱱᱠᱩ ᱴᱷᱮᱱ ᱟᱵᱚ ᱵᱟᱵᱚᱱ ᱡᱩᱢᱤᱫᱟ ᱢᱮᱱᱛᱮ ᱯᱨᱚᱢᱟᱬ ᱵᱟᱵᱚᱱ ᱮᱢᱚᱜᱼᱟ᱾ ᱥᱟᱨᱱᱟ ᱢᱤᱰᱤᱭᱟ ᱛᱮᱦᱮᱧ ᱟᱥᱟᱭᱮᱫᱼᱟ ᱫᱟᱨᱟᱭ ᱠᱟᱱ ᱥᱮᱨᱢᱟ ᱫᱚ ᱥᱟᱹᱜᱩᱱ ᱡᱟᱱᱟᱢ ᱢᱟᱦᱟ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱫᱚ ᱢᱤᱫᱴᱟᱝ ᱫᱤᱱ ᱨᱮᱜᱮ ᱵᱚᱱ ᱢᱟᱱᱟᱣ ᱢᱟ, ᱡᱮᱢᱚᱱ ᱮᱴᱟᱜ ᱡᱟᱹᱛᱤ ᱛᱟᱞᱟᱨᱮ ᱟᱵᱚ ᱵᱚᱱ ᱪᱷᱤᱱᱜᱟᱹᱣ, ᱟᱵᱚ ᱵᱟᱝ ᱵᱚᱱ ᱯᱚᱴᱟᱜ ᱠᱟᱱᱟ ᱢᱮᱱᱛᱮ ᱟᱞᱚ ᱠᱚ ᱢᱚᱱᱮ ᱫᱟᱲᱮᱭᱟᱵᱚᱱ ᱢᱟ᱾ ᱟᱨ ᱢᱤᱫᱴᱟᱝ ᱫᱤᱱ, ᱢᱤᱫᱴᱟᱝ ᱚᱠᱛᱚ ᱨᱮ ᱡᱩᱫᱤ ᱥᱟᱱᱟᱢ ᱠᱚᱵᱚᱱ ᱢᱟᱱᱟᱣ ᱵᱟᱛᱟᱣᱟ, ᱤᱱᱟᱹᱠᱷᱟᱱ ᱟᱵᱚᱣᱟᱜ ᱡᱩᱢᱤᱫ ᱥᱟᱨᱥᱟᱣ ᱥᱟᱶᱛᱮ ᱮᱴᱟᱜ ᱡᱟᱹᱛᱤ ᱦᱚᱸᱭ ᱢᱮᱱᱟ ᱵᱟᱝᱢᱟ ᱥᱟᱱᱛᱟᱲ ᱡᱟᱹᱛᱤ ᱫᱚᱠᱚ ᱡᱩᱢᱤᱫ ᱜᱮᱭᱟ ᱢᱮᱱᱛᱮ᱾ ᱛᱚ ᱫᱮᱞᱟ ᱵᱚᱱ ᱱᱚᱣᱟ ᱮᱯᱤᱥᱳᱰ ᱤᱫᱤ ᱠᱟᱛᱮ ᱡᱟᱦᱟᱸ ᱜᱮᱭᱟᱱ ᱵᱚᱱ ᱧᱟᱢ ᱟᱠᱟᱫ, ᱚᱱᱟ ᱜᱮᱭᱟᱱ ᱛᱤᱥ ᱦᱚᱸ ᱱᱚᱝᱠᱟ ᱠᱷᱟᱹᱞᱤ ᱛᱮᱫᱚ ᱟᱞᱚᱵᱚᱱ ᱟᱞᱟᱭ ᱜᱤᱰᱤ ᱜᱚᱫ ᱠᱟᱜ ᱢᱟ᱾ ᱢᱟ ᱱᱚᱣᱟ ᱠᱚ ᱢᱮᱱ ᱠᱟᱛᱮ ᱵᱤᱫᱟᱹᱭ ᱞᱤᱧ ᱤᱫᱤᱭᱮᱫᱼᱟ᱾ ᱟᱹᱞᱤᱧ ᱜᱮ ᱵᱟᱹᱨᱤᱭᱟᱹᱲ ᱦᱮᱢᱵᱨᱚᱢ᱾